ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱵᱤᱨ ᱢᱚᱦᱚᱞ ᱥᱮ ᱡᱚᱝᱜᱚᱞ ᱢᱚᱦᱚᱞ ᱨᱤᱱᱤᱡ ᱠᱷᱮᱞᱳᱰᱤᱭᱟᱹ ᱯᱷᱩᱴᱵᱚᱞ ᱦᱤᱨᱳ ᱥᱩᱵᱨᱚᱛᱚ ᱢᱩᱨᱢᱩ᱾ ᱥᱟᱱᱛᱟᱲ ᱛᱤᱨᱞᱟᱹ ᱫᱩᱨᱜᱟᱯᱩᱨ ᱱᱟᱜᱟᱨ ᱨᱮ ᱫᱤᱠᱩ ᱯᱩᱥᱤ ᱥᱟᱶ ᱞᱟᱹᱲᱦᱟᱹᱭ ᱠᱟᱛᱮ ᱡᱚᱢ ᱧᱩ ᱫᱚᱠᱟᱱ ᱪᱟᱞᱟᱣ ᱟᱹᱜᱩᱭᱮᱫ ᱠᱟᱱᱟᱭ᱾ ᱩᱲᱤᱥᱥᱟ ᱯᱚᱱᱚᱛ ᱵᱷᱤᱢᱠᱩᱸᱰ ᱨᱮ ᱦᱤᱱᱫᱩ ᱥᱟᱥᱛᱨᱚ ᱞᱮᱠᱟᱛᱮ ᱵᱚᱸᱜᱟ ᱵᱩᱨᱩ ᱠᱟᱹᱢᱤ ᱦᱚᱨᱟ ᱧᱮᱞ ᱮᱱᱟ᱾ ᱱᱟᱣᱟ ᱠᱟᱨᱛᱮ ᱚᱠᱚᱭ ᱴᱷᱮᱱ ᱦᱚᱸ ᱩᱯᱨᱩᱢ ᱫᱚ ᱵᱟᱝ ᱥᱚᱫᱚᱨ ᱦᱩᱭᱩᱜᱼᱟ᱾ ᱩᱱᱤᱭᱟᱜ ᱠᱷᱮᱞᱳᱰ ᱫᱚ ᱥᱟᱺᱜᱤᱧ ᱧᱮᱞᱮ ᱧᱟᱢ ᱯᱚᱨᱫᱟ ᱨᱮᱦᱚᱸ ᱵᱚᱱ ᱧᱮᱞ ᱟᱠᱟᱫᱟ ᱟᱹᱰᱤ ᱜᱟᱱ ᱦᱚᱲ ᱜᱮ᱾ ᱧᱩᱛᱩᱢ ᱦᱚᱸᱵᱚᱱ ᱵᱟᱲᱟᱭ ᱜᱮᱭᱟ ᱩᱱᱤ ᱜᱟᱹᱠᱷᱩᱲᱤᱭᱟᱹ ᱯᱷᱩᱴᱵᱚᱞ ᱠᱷᱮᱞᱳᱰᱤᱭᱟᱹᱣᱟᱜ᱾ ᱵᱮᱝᱜᱚᱞ ᱯᱷᱩᱴᱵᱚᱞ ᱴᱤᱢ ᱨᱮ ᱯᱷᱩᱴᱵᱚᱞ ᱠᱷᱮᱞᱳᱰ ᱨᱮᱱᱟᱜ ᱫᱟᱣ ᱮ ᱦᱟᱢᱮᱴ ᱟᱠᱟᱫᱟ᱾ ᱠᱳᱞᱠᱟᱛᱟ ᱯᱷᱩᱴᱵᱚᱞ ᱞᱤᱜᱽ ᱨᱮ ᱢᱚᱦᱟᱢᱮᱰᱟᱱ ᱥᱯᱳᱨᱴᱤᱝ ᱠᱞᱟᱵᱽ ᱵᱤᱨᱩᱫᱽ ᱨᱮ ᱧᱮᱞ ᱡᱚᱝ ᱞᱮᱠᱟᱱ ᱜᱳᱞ ᱫᱚᱭ ᱜᱳᱞ ᱮᱢ ᱞᱮᱫᱟ ᱤᱭᱩᱱᱟᱭᱴᱮᱰ ᱥᱯᱳᱨᱴᱤᱝ ᱠᱞᱟᱵᱽ ᱦᱩᱭ ᱠᱟᱛᱮ ᱵᱤᱨ ᱢᱚᱦᱚᱞ ᱥᱮ ᱡᱚᱝᱜᱚᱞ ᱢᱚᱦᱚᱞ ᱨᱤᱱᱤᱡ ᱜᱟᱹᱠᱷᱩᱲᱟᱱ ᱠᱷᱮᱞᱳᱰᱤᱭᱟᱹ ᱯᱷᱩᱴᱵᱚᱞ ᱦᱤᱨᱳ ᱥᱩᱵᱨᱚᱛᱚ ᱢᱩᱨᱢᱩ᱾ ᱥᱩᱵᱨᱚᱛᱚ ᱢᱩᱨᱢᱩ ᱫᱚ ᱟᱹᱰᱤ ᱨᱮᱸᱜᱮᱡ ᱜᱷᱟᱨᱚᱸᱡᱽ ᱠᱷᱚᱱᱮ ᱨᱟᱠᱟᱵ ᱦᱮᱡ ᱟᱠᱟᱱ ᱠᱷᱮᱞᱳᱰᱤᱭᱟᱹ ᱠᱟᱱᱟᱭ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱮ ᱢᱮᱱᱟᱜ ᱛᱤᱞᱟᱠᱷᱩᱞᱟ ᱟᱛᱳ ᱨᱮ ᱛᱟᱭ ᱚᱲᱟᱜ᱾ ᱥᱟᱞᱵᱚᱱᱤ ᱱᱮᱛᱟᱡᱤ ᱥᱩᱵᱷᱟᱥ ᱪᱚᱱᱫᱨᱚ ᱵᱚᱥᱩ ᱥᱴᱮᱰᱤᱭᱟᱢ ᱡᱟᱯᱟᱜ ᱨᱮᱜᱮ᱾ ᱵᱤᱨ ᱢᱚᱦᱚᱞ ᱥᱟᱞᱵᱚᱱᱤ ᱠᱷᱚᱱ ᱠᱳᱞᱠᱟᱛᱟ ᱥᱮᱱ ᱠᱟᱛᱮ ᱯᱷᱩᱴᱵᱚᱞ ᱠᱷᱮᱞᱳᱰ ᱢᱚᱦᱚᱞ ᱨᱮ ᱦᱩᱞ ᱪᱚᱢᱠᱟᱣ ᱮ ᱥᱤᱨᱡᱚᱱ ᱟᱠᱟᱫᱟ ᱜᱟᱹᱠᱷᱩᱲᱤᱭᱟᱹ ᱠᱷᱮᱞᱳᱰᱤᱭᱟᱹ ᱥᱩᱵᱨᱚᱛᱚ ᱢᱩᱨᱢᱩ ᱛᱮᱠᱚ ᱚᱲᱟᱜ ᱨᱮ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟᱭ ᱥᱮᱴᱮᱨ ᱞᱮᱱᱟ᱾ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ ᱥᱟᱢᱟᱝ ᱨᱮ ᱜᱟᱹᱠᱷᱩᱲᱤᱭᱟᱹ ᱯᱷᱩᱴᱵᱚᱞ ᱠᱷᱮᱞᱳᱰᱤᱭᱟᱹ ᱥᱩᱵᱨᱚᱛᱚ ᱢᱩᱨᱢᱩ ᱟᱭᱟᱜ ᱜᱚᱱᱚᱝᱟᱱ ᱚᱠᱛᱚ ᱦᱟᱹᱴᱤᱧ ᱠᱟᱛᱮ ᱪᱮᱫ ᱠᱚᱭ ᱞᱟᱹᱭ ᱟᱠᱟᱫᱟ, ᱠᱩᱯᱞᱤ ᱨᱚᱯᱚᱲ ᱛᱟᱞᱟᱛᱮ ᱱᱤᱛᱚᱜ ᱫᱚ ᱫᱮᱞᱟ ᱵᱚᱱ ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ ᱯᱚᱥᱪᱤᱢ ᱢᱮᱫᱽᱱᱤᱯᱩᱨ ᱡᱮᱞᱟ ᱛᱤᱞᱟᱠᱷᱩᱞᱟ ᱠᱷᱚᱱ ᱥᱟᱹᱜᱩᱱ ᱠᱷᱚᱵᱚᱨᱤᱭᱟᱹ ᱮᱥ ᱮᱱ ᱦᱮᱢᱵᱨᱚᱢ ᱢᱟᱹᱡᱷᱤ᱾ ᱯᱚᱥᱪᱤᱢ ᱢᱮᱫᱽᱱᱤᱯᱩᱨ ᱡᱮᱞᱟ ᱛᱤᱞᱟᱠᱷᱩᱞᱟ ᱟᱹᱛᱩ ᱨᱤᱱᱤᱡ ᱢᱮᱱ ᱯᱷᱩᱴᱵᱚᱞ ᱠᱷᱮᱞᱳᱰᱤᱭᱟᱹ, ᱡᱟᱦᱟᱸᱭ ᱫᱚ ᱡᱚᱝᱜᱚᱞ ᱢᱚᱦᱚᱞ ᱨᱤᱱᱤᱡ ᱯᱷᱩᱴᱵᱚᱞ ᱨᱤᱱᱤᱡ ᱦᱤᱨᱳ ᱦᱚᱸᱵᱚᱱ ᱞᱟᱹᱭ ᱫᱟᱲᱮᱭᱟᱜᱼᱟ, ᱦᱮᱸ, ᱩᱱᱤ ᱥᱩᱵᱨᱚᱛᱚ ᱢᱩᱨᱢᱩ᱾ ᱩᱱᱤ ᱥᱩᱵᱨᱚᱛᱚ ᱢᱩᱨᱢᱩ ᱥᱟᱞᱟᱜ ᱜᱮ ᱱᱤᱛᱚᱜ ᱫᱚ ᱠᱩᱠᱞᱤ ᱨᱚᱯᱚᱲ ᱛᱮᱵᱚᱱ ᱵᱟᱲᱟᱭᱟ᱾ ᱟᱪᱪᱷᱟ, ᱜᱚᱢᱠᱮ, ᱞᱟᱹᱭ ᱟᱞᱮ ᱢᱮ, ᱟᱢᱟᱜ ᱚᱲᱟᱜ ᱫᱚ ᱚᱠᱟᱨᱮ ᱠᱟᱱ ᱛᱟᱢᱟ? ᱛᱤᱞᱟᱠᱷᱩᱞᱤ ᱨᱮ᱾ ᱛᱤᱞᱟᱠᱷᱩᱞᱤ? ᱦᱮᱸ, ᱥᱟᱞᱵᱚᱱᱤ, ᱯᱚᱥᱪᱤᱢ ᱢᱮᱫᱽᱱᱤᱯᱩᱨ ᱰᱤᱥᱴᱨᱤᱠᱴ ᱨᱮ᱾ ᱦᱮᱸ᱾ ᱟᱪᱪᱷᱟ, ᱟᱢ ᱫᱚ ᱱᱚᱣᱟ ᱯᱷᱩᱴᱵᱚᱞ ᱠᱷᱮᱞᱳᱰ ᱫᱚ ᱚᱠᱟ ᱠᱷᱚᱱ ᱮᱢ ᱮᱦᱚᱵ ᱞᱮᱫᱟ? ᱟᱞᱮᱭᱟᱜ ᱱᱚᱣᱟ ᱥᱟᱞᱵᱚᱱᱤ ᱥᱴᱮᱰᱤᱭᱟᱢ ᱨᱮᱜᱮ ᱯᱨᱮᱠᱴᱤᱥ ᱦᱩᱭ ᱠᱚᱜᱼᱟ, ᱛᱟᱨᱯᱚᱨ ᱛᱤᱞᱟᱠᱷᱩᱞᱤ ᱥᱟᱜᱮᱱ ᱥᱟᱠᱟᱢ ᱜᱟᱶᱛᱟ ᱠᱞᱟᱵᱽ ᱨᱮᱜᱮ ᱠᱷᱮᱞ ᱦᱩᱭ ᱠᱚᱜᱼᱟ᱾ ᱛᱟᱨᱯᱚᱨᱮ ᱚᱸᱰᱮ ᱥᱟᱞᱵᱚᱱᱤ ᱥᱴᱮᱰᱤᱭᱟᱢ ᱠᱞᱟᱵᱽ ᱨᱮ ᱢᱤᱫᱴᱮᱱ ᱠᱳᱪᱤᱝ ᱠᱮᱢᱯ ᱥᱩᱨᱩ ᱞᱮᱱᱟ᱾ ᱩᱱᱤ ᱥᱮᱨ ᱤᱧᱟᱹᱜ ᱠᱷᱮᱞ ᱧᱮᱞᱛᱮ ᱟᱠᱚᱣᱟᱜ ᱦᱟᱸᱰᱮ ᱤᱭᱩᱱᱟᱭᱴᱮᱰ ᱥᱯᱳᱨᱴ ᱨᱮ ᱠᱳᱞ ᱞᱤᱫᱤᱧᱟᱭ᱾ ᱟᱪᱪᱷᱟ᱾ ᱮᱵᱚᱝ ᱚᱸᱰᱮ ᱴᱨᱟᱭᱟᱞ ᱮᱢ ᱠᱟᱛᱮ ᱥᱤᱞᱮᱠᱴ ᱞᱮᱱᱟᱹᱧ᱾ ᱟᱫᱚ ᱚᱸᱰᱮ ᱠᱷᱚᱡ ᱜᱮ ᱟᱫᱚ ᱤᱧᱟᱹᱜ ᱠᱷᱮᱞ ᱥᱩᱨᱩᱭᱮᱱᱟ᱾ ᱛᱟᱨᱯᱚᱨ ᱟᱫᱚ ᱢᱚᱦᱟᱢᱮᱰᱟᱱ ᱢᱮᱪ ᱠᱚᱨᱮ ᱜᱳᱞ ᱠᱚᱧ ᱧᱟᱢ ᱠᱮᱜᱼᱟ᱾ ᱟᱨ ᱚᱱᱟ ᱡᱚᱱᱱᱮ ᱟᱨᱠᱤ ᱮᱠᱷᱚᱱᱳ ᱚᱸᱰᱮ ᱜᱮ ᱢᱮᱱᱟᱧ ᱜᱮᱭᱟ᱾ ᱟᱪᱪᱷᱟ᱾ ᱛᱟᱨᱯᱚᱨ ᱵᱮᱝᱜᱚᱞ ᱴᱤᱢ ᱨᱮᱧ ᱧᱟᱢ ᱠᱟᱫᱟ ᱡᱟᱭᱜᱟ᱾ ᱟᱪᱪᱷᱟ᱾ ᱚᱸᱰᱮ ᱥᱚᱱᱛᱳᱥ ᱴᱨᱚᱯᱷᱤ ᱠᱷᱮᱞ ᱦᱩᱭᱩᱜ ᱜᱮᱭᱟ, ᱮᱠᱷᱚᱱ ᱠᱮᱨᱟᱞᱟ ᱨᱮ ᱦᱩᱭᱩᱜᱼᱟ᱾ ᱟᱪᱪᱷᱟ᱾ ᱟᱪᱪᱷᱟ, ᱟᱢᱤᱡ ᱡᱮ ᱱᱚᱜᱼᱚᱭ ᱡᱮ ᱡᱟᱦᱟᱸᱢ ᱞᱟᱹᱭ ᱫᱟ, ᱡᱟᱦᱟᱸᱭ ᱠᱳᱪ ᱥᱮ ᱟᱢᱤᱡ ᱜᱩᱨᱩ, ᱦᱮᱸ, ᱩᱱᱤᱭᱟᱜ ᱧᱩᱛᱩᱢ ᱫᱚ ᱪᱮᱫ? ᱤᱧᱤᱡ ᱮᱠᱷᱚᱱ ᱞᱟᱛᱟᱨ ᱨᱤᱱᱤᱡ ᱠᱳᱪ ᱫᱚ ᱦᱩᱭᱩᱜ ᱠᱟᱱᱟ ᱱᱟᱨᱟᱭᱚᱱ ᱥᱤᱝ᱾ ᱟᱪᱪᱷᱟ᱾ ᱟᱨ ᱚᱸᱰᱮ ᱯᱳᱸᱣᱪᱷᱟᱣ ᱦᱚᱴᱚ ᱠᱟᱫᱤᱧᱟᱭ ᱫᱮᱵᱽᱨᱟᱡᱽ ᱥᱟᱨ ᱵᱚᱞᱮ ᱢᱤᱫᱴᱮᱱ ᱱᱚᱰᱮ ᱠᱳᱪᱤᱝ ᱨᱮ ᱦᱮᱡ ᱞᱮᱱᱟᱭ, ᱦᱮᱸ᱾ ᱠᱳᱞᱠᱟᱛᱟ ᱥᱮᱫ ᱨᱤᱱᱤᱡ ᱜᱮ᱾ ᱦᱮᱸ᱾ ᱩᱱᱤ ᱚᱸᱰᱮ ᱤᱭᱩᱱᱟᱭᱴᱮᱰ ᱥᱯᱳᱨᱴ ᱴᱷᱮᱱ ᱤᱫᱤ ᱦᱚᱴᱚ ᱠᱟᱫᱤᱧᱟᱭ᱾ ᱟᱪᱪᱷᱟ, ᱟᱪᱪᱷᱟ, ᱟᱢ ᱫᱚ ᱯᱷᱩᱴᱵᱚᱞ ᱠᱷᱮᱞ ᱵᱮᱜᱚᱨ ᱟᱨ ᱪᱮᱫ ᱮᱢ ᱪᱤᱠᱟᱹᱭᱟ? ᱤᱧ ᱫᱚ ᱯᱚᱲᱟᱥᱩᱱᱟ ᱯᱷᱟᱥᱴ ᱤᱭᱟᱨ ᱪᱟᱞᱟᱜ ᱠᱟᱱ ᱛᱤᱧᱟᱹ᱾ ᱦᱮᱸ, ᱚᱠᱟ ᱨᱮ ᱯᱟᱲᱦᱟᱜ ᱠᱟᱱᱟ? ᱴᱟᱴᱟ ᱠᱚᱞᱮᱡᱽ, ᱠᱳᱞᱠᱟᱛᱟ᱾ ᱟᱪᱪᱷᱟ᱾ ᱟᱨ ᱱᱚᱜᱼᱚᱭ ᱡᱮ ᱟᱢ ᱡᱮ ᱱᱚᱜᱼᱚᱭ ᱯᱷᱩᱴᱵᱚᱞᱮᱢ ᱠᱷᱮᱞᱮᱫ ᱫᱚ, ᱦᱮᱸ, ᱟᱢ ᱫᱚ ᱟᱞᱮ ᱞᱮ ᱵᱟᱲᱟᱭᱟ, ᱟᱢ ᱫᱚ ᱮᱠᱫᱚᱢ ᱞᱟᱛᱟᱨ ᱛᱷᱚᱠ ᱠᱷᱚᱡ ᱮᱢ ᱨᱟᱠᱟᱵ ᱮᱱᱟ, ᱮᱠᱫᱚᱢ ᱟᱹᱰᱤ ᱨᱮᱸᱜᱮᱡ ᱜᱷᱟᱨᱚᱸᱡᱽ ᱠᱷᱚᱡ, ᱦᱮᱸ᱾ ᱟᱢ ᱛᱤᱱ ᱜᱷᱟᱹᱲᱤᱡ ᱮᱢ ᱯᱨᱮᱠᱴᱤᱥᱟ ᱱᱚᱣᱟ ᱯᱷᱩᱴᱵᱚᱞ? ᱥᱮᱛᱟᱜ ᱨᱮ 3 ᱜᱷᱚᱱᱴᱟ ᱜᱟᱱ ᱯᱨᱮᱠᱴᱤᱥ, ᱟᱨ ᱛᱟᱨᱟᱥᱤᱧ ᱵᱮᱲᱟ ᱳᱭ 3ᱴᱮ ᱠᱷᱚᱡ 5ᱴᱟ, 2 ᱜᱷᱚᱱᱴᱟ ᱟᱨᱠᱤ᱾ ᱟᱪᱪᱷᱟ᱾ ᱚᱱᱟ ᱢᱚᱫᱽᱫᱷᱮ ᱨᱮᱜᱮ ᱯᱨᱮᱠᱴᱤᱥ᱾ ᱟᱪᱪᱷᱟ, ᱠᱳᱞᱠᱟᱛᱟ ᱨᱮ ᱡᱮ ᱟᱢ ᱫᱚ ᱚᱠᱟ ᱠᱞᱟᱵᱽ ᱨᱮ ᱫᱟᱣ ᱮᱢ ᱧᱟᱢ ᱠᱟᱫᱟ ᱠᱷᱮᱞ ᱞᱟᱹᱜᱤᱫ? ᱤᱭᱩᱱᱟᱭᱴᱮᱰ ᱥᱯᱳᱨᱴ ᱨᱮ᱾ ᱟᱪᱪᱷᱟ, ᱟᱪᱪᱷᱟ, ᱚᱸᱰᱮ ᱫᱚ ᱚᱠᱟᱨᱮ ᱯᱨᱮᱠᱴᱤᱥ ᱦᱩᱭᱩᱜ ᱠᱟᱱ ᱛᱟᱯᱮᱭᱟ? ᱚᱸᱰᱮ ᱠᱚᱞᱞᱟᱱᱤ ᱨᱮ ᱯᱨᱮᱠᱴᱤᱥ ᱦᱩᱭᱩᱜ ᱛᱟᱞᱮᱭᱟ ᱨᱮᱜᱩᱞᱟᱨ, ᱵᱟᱨ ᱵᱮᱲᱟ ᱠᱟᱛᱮ᱾ ᱦᱮᱸ᱾ ᱚᱸᱰᱮ ᱜᱮ ᱮᱠᱷᱚᱱ ᱯᱨᱮᱠᱴᱤᱥ ᱦᱩᱭᱩᱜ ᱠᱟᱱᱟ᱾ ᱦᱮᱸ᱾ ᱟᱨ ᱛᱟᱦᱚᱞᱮ ᱱᱤᱛᱚᱜ ᱫᱚ ᱟᱢ ᱫᱚᱢ ᱦᱮᱡ ᱟᱠᱟᱱᱟ? ᱦᱮᱸ, ᱦᱮᱸ, ᱚᱲᱟᱜ ᱤᱧ ᱦᱮᱡ ᱟᱠᱟᱱᱟ᱾ ᱮᱠᱷᱚᱱ 15 ᱛᱟᱹᱨᱤᱠᱷ ᱯᱚᱨᱡᱚᱱᱛᱚ ᱞᱚᱠᱰᱟᱣᱩᱱ ᱛᱟᱦᱮᱸ ᱞᱮᱱᱟ᱾ ᱟᱪᱪᱷᱟ᱾ ᱮᱭ ᱡᱚᱱᱱᱚ ᱮᱠᱷᱚᱱ ᱚᱲᱟᱜ ᱤᱧ ᱦᱮᱡ ᱟᱠᱟᱱᱟ᱾ 15 ᱛᱟᱹᱨᱤᱠᱷ ᱯᱚᱨᱮ ᱟᱨᱚ ᱪᱟᱞᱟᱣ ᱦᱩᱭᱩᱜ ᱛᱟᱞᱮᱭᱟ, 26 ᱛᱟᱹᱨᱤᱠᱷ ᱠᱷᱚᱱ ᱚᱸᱰᱮ ᱟᱞᱮ ᱵᱟᱝᱞᱟ ᱥᱚᱱᱛᱳᱥ ᱴᱨᱚᱯᱷᱤ ᱨᱮᱱᱟᱜ ᱠᱷᱮᱞ ᱥᱩᱨᱩᱜᱼᱟ᱾ ᱦᱮᱸ᱾ ᱯᱨᱮᱠᱴᱤᱥ ᱥᱩᱨᱩᱜᱼᱟ, ᱮᱭ ᱡᱚᱱᱱᱚ ᱪᱟᱞᱟᱣ ᱦᱩᱭᱩᱜᱼᱟ᱾ ᱟᱸᱡᱚᱢ ᱠᱟᱫᱟ ᱟᱢ ᱟᱨ ᱢᱤᱫᱴᱮᱱ ᱪᱮᱫ ᱢᱤᱫᱴᱮᱱ ᱴᱤᱢ ᱨᱮ ᱫᱟᱣ ᱮᱢ ᱧᱟᱢ ᱠᱟᱫᱟ, ᱚᱱᱟ ᱫᱚ ᱪᱮᱫ ᱴᱤᱢ ᱠᱟᱱᱟ ᱚᱱᱟ? ᱵᱮᱝᱜᱚᱞ ᱵᱟᱝᱞᱟ ᱴᱤᱢ ᱟᱵᱟᱨ᱾ ᱟᱪᱪᱷᱟ, ᱵᱮᱝᱜᱚᱞ ᱴᱤᱢ᱾ ᱚᱱᱟ ᱥᱚᱱᱛᱳᱥ ᱴᱨᱚᱯᱷᱤ ᱠᱷᱮᱞ ᱦᱩᱭᱩᱜᱼᱟ᱾ ᱦᱮᱸ, ᱥᱚᱱᱛᱳᱥ ᱴᱨᱚᱯᱷᱤ᱾ ᱟᱪᱪᱷᱟ, ᱟᱢ ᱫᱚ ᱚᱠᱟ ᱯᱚᱡᱤᱥᱚᱱ ᱨᱮᱢ ᱠᱷᱮᱞᱟ? ᱟᱢ ᱫᱚ ᱚᱠᱟ? ᱥᱴᱨᱟᱭᱠᱟᱨ᱾ ᱥᱴᱨᱟᱭᱠᱟᱨ, ᱦᱮᱸ᱾ ᱟᱞᱮ ᱞᱮ ᱵᱟᱲᱟᱭ ᱠᱮᱫᱟ ᱟᱢᱟᱜ ᱪᱮᱫᱟᱜ ᱡᱟᱸᱜᱟ ᱨᱮᱱᱟᱜ ᱠᱟᱹᱢᱤ ᱪᱮᱫᱟᱜ ᱵᱷᱟᱹᱜᱤ ᱢᱮᱱᱟᱜ ᱛᱟᱢᱟ᱾ ᱚᱱᱟ ᱡᱟᱸᱜᱟ ᱨᱮᱱᱟᱜ ᱠᱟᱹᱢᱤ ᱟᱢ ᱪᱤᱠᱟᱹᱛᱮᱢ ᱱᱚᱝᱠᱟᱢ ᱠᱟᱹᱢᱤ ᱫᱟᱲᱮᱭᱟᱜᱼᱟ? ᱚᱱᱟ ᱫᱚ ᱯᱨᱮᱠᱴᱤᱥ ᱩᱯᱚᱨ ᱱᱤᱨᱵᱷᱚᱨᱟᱭ, ᱪᱮᱫ ᱞᱮᱠᱟᱢ ᱯᱨᱮᱠᱴᱤᱥᱟ ᱛᱟᱨ ᱩᱯᱚᱨ ᱱᱤᱨᱵᱷᱚᱨᱟᱭ ᱱᱚᱣᱟ ᱟᱢᱟᱜ ᱥᱯᱤᱰ, ᱥᱠᱤᱞ ᱠᱚ᱾ ᱦᱮᱸ᱾ ᱛᱚ ᱚᱱᱟ ᱯᱨᱮᱠᱴᱤᱥ ᱩᱯᱚᱨ ᱜᱮ ᱱᱤᱨᱵᱷᱚᱨ ᱠᱟᱛᱮ ᱜᱮ ᱪᱟᱞᱟᱣ ᱦᱩᱭᱩᱜ ᱠᱟᱱᱟ ᱮᱠᱷᱚᱱ᱾ ᱟᱪᱪᱷᱟ, ᱟᱢ ᱱᱚᱜᱼᱚᱭ ᱡᱮᱢ ᱠᱷᱮᱞᱮᱫ ᱫᱚ, ᱠᱷᱮᱞ ᱠᱟᱛᱮ ᱟᱢ ᱪᱮᱫ ᱞᱮᱠᱟᱢ ᱵᱩᱡ ᱮᱫᱟ? ᱮᱠᱷᱚᱱ ᱢᱚᱴᱟᱢᱩᱴᱤ ᱵᱷᱟᱜᱮ ᱜᱤᱧ ᱵᱩᱡᱷᱟᱹᱣ ᱮᱫᱟ᱾ ᱛᱟᱨᱯᱚᱨ ᱟᱨᱚ ᱪᱮᱛᱟᱱ ᱞᱮᱵᱮᱞ ᱪᱟᱞᱟᱣ ᱨᱮᱱᱟᱜ ᱤᱧ ᱪᱮᱥᱴᱟᱭᱮᱫᱟ, ᱡᱩᱫᱤᱧ ᱪᱟᱞᱟᱣ ᱫᱟᱲᱮᱭᱟᱜ ᱢᱟ᱾ ᱟᱪᱪᱷᱟ᱾ ᱛᱟᱦᱚᱞᱮ ᱟᱢ ᱫᱚ ᱪᱮᱫ ᱠᱚᱢ ᱡᱚᱢ ᱧᱩᱭᱟ? ᱟᱢ ᱫᱚ ᱥᱟᱱᱛᱟᱲ ᱜᱤᱫᱽᱨᱟᱹ ᱠᱟᱱᱟᱢ, ᱪᱮᱫ ᱠᱚᱢ ᱡᱚᱢ ᱧᱩᱭᱟ? ᱡᱚᱢ ᱧᱩ ᱵᱚᱞᱛᱮ ᱚᱲᱟᱜ ᱨᱮᱫᱚ ᱮᱠᱷᱚᱱ ᱥᱟᱫᱷᱟᱨᱚᱱ ᱜᱮ ᱡᱚᱢ ᱧᱩ, ᱦᱟᱸᱰᱮ ᱠᱷᱟᱡ ᱠᱟᱹᱴᱤᱡ ᱵᱷᱟᱜᱮ ᱢᱚᱱᱫᱚ ᱧᱟᱢᱚᱜᱼᱟ᱾ ᱚᱲᱟᱜ ᱨᱮᱫᱚ ᱡᱟᱦᱟᱸ ᱥᱟᱫᱷᱟᱨᱚᱱ ᱟᱵᱚᱣᱟᱜ ᱡᱚᱢ ᱧᱩ ᱚᱱᱟ ᱠᱚᱜᱮ᱾ ᱟᱪᱪᱷᱟ, ᱦᱟᱸᱰᱮ ᱯᱮ ᱛᱟᱦᱮᱱ ᱫᱚ, ᱦᱟᱸᱰᱮ ᱠᱷᱚᱱᱟᱜ ᱡᱟᱦᱟᱱᱟᱜ ᱛᱟᱦᱮᱱ ᱨᱮᱱᱟᱜ ᱠᱳᱱᱳ ᱚᱥᱩᱵᱤᱫᱷᱟ ᱠᱚ ᱦᱩᱭᱩᱜ ᱠᱟᱱᱟ? ᱵᱟᱝ, ᱵᱟᱝ, ᱡᱷᱚᱛᱚ ᱠᱤᱪᱷᱩ ᱚᱸᱰᱮ ᱫᱚ ᱮᱠᱵᱟᱨᱮ ᱠᱳᱱᱳ ᱚᱥᱩᱵᱤᱫᱷᱟ ᱜᱮ ᱵᱟᱹᱱᱩᱜᱼᱟ᱾ ᱦᱮᱸ᱾ ᱡᱷᱚᱛᱚ ᱠᱤᱪᱷᱩ ᱟᱠᱚ ᱜᱮᱠᱚ ᱮᱢᱚᱜ ᱠᱟᱱᱟ, ᱠᱞᱟᱵᱽ ᱡᱷᱚᱛᱚ ᱜᱮᱠᱚ ᱮᱢᱚᱜ ᱠᱟᱱᱟ, ᱢᱚᱴᱟᱢᱩᱴᱤ ᱥᱩᱫᱷᱩ ᱯᱨᱮᱠᱴᱤᱥ, ᱡᱚᱢ ᱧᱩ ᱛᱟ ᱟᱨᱠᱤ᱾ ᱟᱪᱪᱷᱟ, ᱚᱸᱰᱮ ᱯᱟᱲᱦᱟᱣ ᱫᱚᱢ ᱯᱟᱲᱦᱟᱜ ᱠᱟᱱᱟ ᱥᱮ ᱵᱟᱝ? ᱦᱮᱸ, ᱚᱸᱰᱮ ᱱᱚᱜᱼᱚᱭ ᱛᱚ ᱮᱰᱵᱷᱟᱱᱥ ᱤᱭᱩᱱᱤᱵᱷᱟᱨᱥᱤᱴᱤ ᱨᱮ᱾ ᱟᱪᱪᱷᱟ, ᱟᱢ ᱵᱟᱵᱟᱣᱟᱜ ᱧᱩᱛᱩᱢ ᱪᱮᱫ? ᱥᱩᱡᱤᱛ ᱢᱩᱨᱢᱩ᱾ ᱟᱨ ᱟᱢ ᱟᱭᱳᱣᱟᱜ ᱧᱩᱛᱩᱢ ᱫᱚ? ᱟᱨᱚᱛᱤ ᱢᱩᱨᱢᱩ᱾ ᱟᱪᱪᱷᱟ, ᱟᱨ ᱦᱟᱯᱮᱱ ᱫᱤᱱ ᱨᱮ ᱟᱢ ᱟᱨᱦᱚᱸ ᱪᱮᱫ ᱟᱨ ᱪᱤᱠᱟᱹ ᱥᱟᱱᱟᱭᱮᱫ ᱢᱮᱭᱟ? ᱢᱟᱱᱮ ᱯᱷᱩᱴᱵᱚᱞ ᱠᱷᱮᱞ ᱠᱟᱛᱮ ᱟᱢ ᱟᱨᱦᱚᱸ ᱪᱮᱫ ᱞᱮᱠᱟ, ᱢᱟᱱᱮ ᱪᱮᱛᱟᱱ ᱥᱮᱫ ᱨᱟᱠᱟᱵ? ᱦᱮᱸ, ᱚᱵᱚᱥᱥᱳᱭ ᱟᱵᱚ ᱤᱱᱰᱤᱭᱟ ᱴᱤᱢ ᱨᱮ ᱡᱮᱢᱚᱱ ᱡᱟᱭᱜᱟᱧ ᱧᱟᱢ ᱢᱟ, ᱚᱱᱟ ᱡᱚᱱᱱᱮ ᱟᱹᱰᱤᱧ ᱪᱮᱥᱴᱟᱭᱮᱫᱟ, ᱯᱨᱮᱠᱴᱤᱥ ᱤᱧ ᱪᱟᱹᱞᱩ ᱤᱫᱤᱭᱮᱫᱟ, ᱡᱟᱛᱮ ᱚᱸᱰᱮ ᱡᱟᱭᱜᱟᱧ ᱧᱟᱢ ᱫᱟᱲᱮᱭᱟᱜᱼᱟ᱾ ᱟᱪᱪᱷᱟ, ᱟᱢ ᱫᱚ ᱮᱱᱮᱡ ᱥᱮᱨᱮᱧ ᱠᱚᱫᱚᱢ ᱠᱩᱥᱤᱭᱟᱜᱼᱟ ᱥᱮ ᱵᱟᱝ? ᱠᱷᱮᱞ ᱢᱟ ᱟᱢᱟᱜ ᱢᱟ ᱮᱠᱫᱚᱢ ᱟᱢᱟᱜ ᱤᱭᱟᱹ ᱠᱟᱱ ᱛᱟᱢᱟ, ᱦᱮᱸ, ᱡᱮ ᱢᱟᱱᱮ ᱡᱤᱭᱚᱱ ᱨᱮᱱᱟᱜ ᱢᱤᱫᱴᱮᱱ ᱦᱚᱨᱟ ᱠᱟᱱ ᱛᱟᱢᱟ, ᱠᱤᱱᱛᱩ ᱮᱱᱮᱡ ᱥᱮᱨᱮᱧ ᱠᱚᱫᱚᱢ ᱠᱩᱥᱤᱭᱟᱜᱼᱟ ᱥᱮ ᱵᱟᱝ? ᱥᱮᱨᱚᱠᱚᱢ ᱫᱚ ᱵᱟᱝ, ᱮᱠᱷᱚᱱ ᱮᱱᱮᱡ ᱩᱯᱚᱨ ᱜᱮ ᱱᱤᱨᱵᱷᱚᱨ ᱛᱤᱧ ᱤᱧᱟᱹᱜ ᱫᱚ᱾ ᱱᱚᱣᱟ ᱠᱷᱮᱞ ᱟᱨ ᱪᱮᱫ, ᱠᱷᱮᱞ ᱪᱮᱛᱟᱱ ᱨᱮ? ᱦᱮᱸ, ᱠᱷᱮᱞ ᱪᱮᱛᱟᱱ ᱨᱮᱜᱮ᱾ ᱦᱮᱸ᱾ ᱟᱪᱪᱷᱟ, ᱚᱸᱰᱮ ᱡᱟᱦᱟᱸ ᱛᱤᱱᱟᱹᱜ ᱟᱢᱮᱢ ᱠᱷᱮᱞ ᱮᱫᱟ, ᱤᱭᱩᱱᱟᱭᱴᱮᱰ ᱥᱯᱳᱨᱴ ᱠᱞᱟᱵᱽ ᱨᱮ, ᱚᱸᱰᱮ ᱠᱤ ᱟᱨᱦᱚᱸ ᱟᱵᱚᱨᱮᱱ ᱥᱟᱱᱛᱟᱲ ᱜᱤᱫᱽᱨᱟᱹ ᱠᱚ ᱚᱱᱠᱟ ᱢᱮᱱᱟᱜ ᱠᱚᱣᱟ? ᱦᱮᱸ, ᱟᱹᱰᱤ ᱟᱥᱛᱟᱢ ᱜᱮ ᱢᱮᱱᱟᱜ ᱠᱚᱣᱟ᱾ ᱳᱭ ᱠᱳᱞᱠᱟᱛᱟ ᱥᱮᱫ ᱨᱮᱜᱮ ᱵᱮᱥᱤᱨ ᱵᱷᱟᱜᱽ ᱜᱮ ᱢᱮᱱᱟᱜ ᱠᱚᱣᱟ ᱟᱨᱠᱤ᱾ ᱟᱪᱪᱷᱟ, ᱩᱱᱠᱩ ᱟᱢ ᱥᱟᱞᱟᱜ ᱪᱮᱫ ᱞᱮᱠᱟ ᱠᱚ ᱵᱮᱵᱚᱦᱟᱨᱟ ᱩᱱᱠᱩ? ᱵᱟ, ᱡᱮᱢᱚᱱ ᱟᱵᱚᱨᱮᱱ ᱥᱟᱱᱛᱟᱲ ᱠᱚ ᱠᱚᱲᱟ ᱠᱚ ᱥᱟᱞᱟᱜ ᱡᱮᱢᱚᱱ ᱵᱮᱵᱚᱦᱟᱨ ᱮᱠᱤ ᱜᱮ᱾ ᱟᱪᱪᱷᱟ᱾ ᱥᱮᱢ ᱵᱮᱵᱚᱦᱟᱨ᱾ ᱟᱪᱪᱷᱟ᱾ ᱟᱪᱪᱷᱟ, ᱱᱚᱜᱼᱚᱭ ᱡᱮ ᱟᱹᱛᱩ ᱫᱤᱥᱚᱢ ᱠᱷᱚᱱ ᱡᱟᱦᱟᱸᱭ ᱯᱷᱩᱴᱵᱚᱞ ᱠᱷᱮᱞᱳᱰᱤᱭᱟᱹ ᱠᱚ ᱟᱢ ᱞᱮᱠᱟ ᱠᱚ ᱨᱟᱠᱟᱵ ᱪᱟᱞᱟᱜ ᱢᱟ ᱪᱮᱛᱟᱱ ᱥᱮᱫ, ᱦᱮᱸ, ᱩᱱᱠᱩ ᱞᱟᱹᱜᱤᱫ ᱟᱢ ᱪᱮᱫ ᱫᱤᱥ ᱦᱩᱫᱤᱥ ᱮᱢ ᱮᱢᱟ? ᱩᱱᱠᱩᱧ ᱢᱮᱛᱟ ᱠᱚᱣᱟ, ᱟᱯᱮ ᱵᱷᱟᱹᱜᱤ ᱠᱟᱛᱮ ᱯᱨᱮᱠᱴᱤᱥ ᱯᱮ᱾ ᱡᱩᱫᱤᱧ ᱧᱮᱞᱟ ᱡᱮ ᱚᱸᱰᱮ ᱡᱩᱫᱤ ᱡᱟᱭᱜᱟ, ᱚᱸᱰᱮ ᱜᱤᱫᱽᱨᱟᱹ ᱠᱚ ᱞᱟᱜᱟᱜ ᱢᱟ, ᱚᱵᱚᱥᱥᱳᱭ ᱱᱚᱰᱮ ᱠᱷᱚᱵᱚᱨᱤᱧ ᱮᱢᱟ ᱠᱚᱣᱟ᱾ ᱪᱟᱞᱟᱜ ᱞᱟᱹᱜᱤᱫ ᱴᱨᱟᱭᱟᱞ ᱠᱚᱨᱮ, ᱡᱮᱢᱚᱱ ᱵᱷᱟᱜᱮ ᱠᱚ ᱯᱨᱮᱠᱴᱤᱥ ᱢᱟ ᱱᱚᱰᱮ᱾ ᱟᱪᱪᱷᱟ, ᱟᱨ ᱢᱤᱫᱴᱮᱱ ᱠᱟᱛᱷᱟᱧ ᱠᱩᱞᱤ ᱢᱮᱭᱟ ᱡᱮ ᱱᱚᱜᱼᱚᱭ ᱯᱷᱩᱴᱵᱚᱞ ᱠᱷᱮᱞ ᱠᱟᱛᱮ, ᱦᱮᱸ, ᱟᱹᱥᱩᱞᱚᱜ ᱜᱟᱱᱚᱜᱼᱟ ᱥᱮ ᱵᱟᱝᱟ? ᱚᱱᱟ ᱫᱚ ᱧᱮᱞ ᱦᱩᱭᱩᱜ ᱠᱟᱱᱟ, ᱪᱮᱫ ᱪᱤᱠᱟᱹ ᱜᱟᱱᱚᱜ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱥᱟᱨᱦᱟᱣ᱾ ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱛᱷᱩᱢ ᱛᱟᱦᱮᱱᱟ᱾ ᱟᱢ ᱟᱨᱦᱚᱸ ᱪᱮᱛᱟᱱ ᱥᱮᱫ ᱨᱟᱠᱟᱵ ᱪᱟᱞᱟᱜ ᱛᱟᱵᱚᱱ, ᱱᱚᱣᱟ ᱜᱮ ᱟᱞᱮ ᱞᱮ ᱠᱷᱚᱡᱟ᱾ ᱮᱠᱫᱚᱢ ᱜᱮ᱾ ᱡᱚᱦᱟᱨ᱾ ᱥᱟᱱᱛᱟᱲ ᱥᱚᱢᱟᱡᱽ ᱵᱟᱹᱭ ᱵᱟᱹᱭ ᱛᱮ ᱩᱛᱱᱟᱹᱣ ᱰᱟᱦᱟᱨ ᱥᱮᱫ ᱢᱟᱲᱟᱝᱚᱜ ᱠᱟᱱᱟ᱾ ᱡᱩᱜᱽ ᱥᱟᱶᱛᱮ ᱛᱟᱞ ᱢᱤᱞᱟᱹᱣ ᱠᱟᱛᱮ ᱟᱵᱚ ᱦᱚᱸᱵᱚᱱ ᱢᱟᱲᱟᱝᱟᱜ ᱠᱟᱱᱟ᱾ ᱚᱞᱚᱜ ᱯᱟᱲᱦᱟᱣ, ᱵᱮᱵᱽᱥᱟ ᱵᱟᱹᱱᱤᱡᱽ ᱛᱮᱦᱚᱸ ᱵᱚᱱ ᱢᱟᱲᱟᱝᱟᱜ ᱠᱟᱱᱟ᱾ ᱵᱟᱵᱟ ᱦᱚᱲ ᱥᱟᱶ ᱫᱟᱹᱵᱤ ᱨᱮ ᱫᱟᱹᱵᱤ ᱢᱤᱞᱟᱹᱣ ᱠᱟᱛᱮ ᱛᱤᱨᱞᱟᱹ ᱠᱚᱦᱚᱸ ᱢᱟᱲᱟᱝ ᱦᱤᱡᱩᱜ ᱠᱟᱱ ᱛᱟᱵᱚᱱᱟ᱾ ᱟᱨ ᱟᱵᱚ ᱥᱟᱱᱛᱟᱲ ᱛᱤᱨᱞᱟᱹ ᱠᱚᱢᱟ ᱦᱟᱱᱮ ᱛᱤᱥ ᱥᱮᱫᱟᱭ ᱠᱷᱚᱱ ᱪᱚ ᱥᱟᱱᱟᱢ ᱞᱮᱠᱟᱱ ᱠᱟᱹᱢᱤ ᱠᱚᱨᱮᱫ ᱜᱮᱠᱚ ᱜᱟᱹᱠᱷᱩᱲ ᱜᱮᱭᱟ᱾ ᱠᱟᱛᱷᱟ ᱠᱟᱛᱷᱟ ᱛᱮᱵᱚᱱ ᱨᱚᱲ ᱢᱟᱸᱜᱟᱞ ᱠᱚᱣᱟ᱾ ᱚᱱᱟ ᱫᱚ ᱴᱷᱤᱠ ᱠᱟᱛᱷᱟ ᱫᱚ ᱵᱟᱝ ᱠᱟᱱᱟ᱾ ᱟᱵᱚᱨᱮᱱ ᱥᱟᱱᱛᱟᱲ ᱛᱤᱨᱞᱟᱹ ᱠᱚᱫᱚ ᱥᱮᱛᱟᱜ ᱵᱷᱳᱨ ᱠᱷᱚᱱᱟᱜ ᱧᱤᱫᱟᱹ ᱫᱷᱟᱹᱵᱤᱡ ᱚᱲᱟᱜ ᱨᱮᱱ ᱥᱟᱱᱟᱢ ᱦᱚᱲ ᱠᱷᱚᱱᱟᱜ ᱵᱟᱹᱲᱛᱤ ᱠᱚ ᱠᱟᱹᱢᱤᱭᱟ᱾ ᱚᱲᱟᱜ ᱨᱮᱱᱟᱜ ᱦᱩᱭ ᱦᱚᱪᱚ ᱟᱨ ᱵᱟᱦᱨᱮ ᱨᱮᱱᱟᱜ ᱦᱩᱭ ᱦᱚᱪᱚ, ᱡᱚᱛᱚ ᱠᱟᱹᱢᱤ ᱜᱮᱠᱚ ᱫᱟᱲᱮᱭᱟᱜᱼᱟ᱾ ᱚᱱᱠᱟᱜᱮ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱫᱩᱨᱜᱟᱯᱩᱨ ᱵᱟᱡᱟᱨ ᱨᱮ ᱢᱤᱫ ᱛᱤᱨᱞᱟᱹ ᱟᱭᱟᱜ ᱫᱤᱞ ᱫᱟᱲᱮ ᱡᱳᱨ ᱛᱮ ᱪᱷᱟᱹᱛᱤᱠ ᱠᱚ ᱥᱟᱶ ᱞᱟᱹᱲᱦᱟᱹᱭ ᱠᱟᱛᱮ ᱡᱚᱢ ᱧᱩ ᱫᱚᱠᱟᱱ ᱥᱮ ᱦᱳᱴᱮᱞ ᱮ ᱡᱷᱤᱡ ᱟᱠᱟᱫᱟ ᱟᱨ ᱟᱭᱟᱜ ᱥᱚᱝᱥᱟᱨ ᱱᱟᱭᱛᱮ ᱱᱟᱯᱟᱭ ᱛᱮᱭ ᱠᱷᱟᱸᱰᱟᱣ ᱮᱫᱟ᱾ ᱫᱮᱞᱟ ᱵᱚᱱ ᱟᱸᱡᱚᱢ ᱜᱚᱫ ᱞᱮᱜᱮ ᱩᱱᱤ ᱪᱮᱫ ᱠᱚᱭ ᱢᱮᱱ ᱟᱠᱟᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱯᱮ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱤᱧ ᱫᱮᱵᱫᱟᱥ ᱥᱚᱨᱮᱱ᱾ ᱱᱤᱛ ᱫᱚ ᱫᱩᱨᱜᱟᱯᱩᱨ ᱨᱮᱱᱟᱜ ᱥᱮᱠᱮᱱᱰᱟᱨᱤ ᱨᱮ ᱢᱤᱱᱟᱹᱧᱟ᱾ ᱱᱚᱰᱮ ᱢᱤᱫᱴᱮᱱ ᱟᱵᱚ ᱥᱟᱱᱛᱟᱲ ᱛᱤᱨᱞᱟᱹ ᱦᱚᱯᱚᱱ ᱟᱵᱚᱣᱟᱜ ᱡᱟᱦᱟᱸ ᱠᱚ ᱠᱟᱹᱢᱤ, ᱜᱮᱡ ᱜᱩᱨᱤᱡ, ᱚᱲᱟᱜ ᱨᱮᱱᱟᱜ ᱠᱟᱹᱢᱤ, ᱠᱷᱮᱛ ᱵᱟᱹᱫᱽ ᱨᱮᱱᱟᱜ ᱠᱟᱹᱢᱤ, ᱱᱚᱣᱟ ᱠᱚ ᱥᱟᱱᱟᱢ ᱠᱟᱹᱢᱤ ᱥᱟᱢᱴᱟᱣ ᱠᱟᱛᱮᱫ ᱚᱠᱟ ᱞᱮᱠᱟ ᱨᱮ ᱱᱚᱣᱟ ᱠᱚᱭ ᱠᱟᱹᱢᱤ ᱪᱷᱩᱴᱟᱹᱣ ᱠᱟᱱᱟ᱾ ᱱᱚᱜᱼᱚᱭ ᱱᱚᱰᱮ ᱥᱮᱛᱟᱜ ᱠᱷᱚᱱᱟᱜ ᱟᱹᱭᱩᱵ ᱫᱷᱟᱹᱨᱤᱡ ᱱᱚᱰᱮ ᱫᱚᱠᱟᱱ ᱫᱟᱹᱱᱤᱭᱟ, ᱱᱩᱭ ᱵᱚᱱ ᱠᱩᱞᱤᱭᱮᱭᱟ, ᱱᱩᱭ ᱥᱟᱝ ᱵᱚᱱ ᱜᱟᱞᱢᱟᱨᱟᱣᱟ᱾ ᱫᱤᱫᱤ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱯᱳᱭᱞᱳ ᱨᱮ ᱧᱩᱛᱩᱢ ᱞᱟᱹᱭ ᱛᱟᱢ᱾ ᱢᱤᱛᱟᱞᱤ ᱢᱩᱨᱢᱩ᱾ ᱱᱚᱜᱼᱚᱭ ᱡᱮ ᱟᱢᱮᱢ ᱠᱟᱹᱢᱤᱭᱮᱫᱟ, ᱱᱚᱜᱼᱚᱭ ᱡᱮᱢ ᱫᱚᱠᱟᱱ ᱮᱫᱟ, ᱛᱤᱱᱟᱹᱜ ᱫᱤᱱ ᱢᱟᱲᱟᱝ ᱠᱷᱚᱱᱮᱢ ᱫᱚᱠᱟᱱ ᱮᱫᱟ? ᱤᱧᱟᱹᱜ 4 ᱪᱟᱸᱫᱚ, ᱢᱟᱱᱮ 4 ᱥᱮᱨᱢᱟ ᱦᱩᱭᱱᱟ ᱟᱨᱠᱤ᱾ 4 ᱥᱮᱨᱢᱟ ᱦᱩᱭᱱᱟ᱾ ᱦᱮᱸ᱾ ᱟᱫᱚ ᱚᱠᱟ ᱞᱮᱠᱟᱨᱮᱢ ᱵᱷᱟᱹᱵᱤᱛ ᱮᱱᱟ ᱡᱮ ᱱᱚᱣᱟ ᱠᱚ ᱠᱟᱹᱢᱤ ᱫᱚᱨᱠᱟᱨ ᱠᱟᱱᱟ? ᱟᱵᱚᱨᱮᱱ ᱢᱟ ᱠᱷᱮᱛ ᱵᱟᱹᱫᱽ ᱨᱮᱜᱮ ᱡᱟᱹᱥᱛᱤ ᱠᱚ ᱠᱟᱹᱢᱤ, ᱟᱨ ᱟᱢ ᱫᱚ ᱱᱚᱣᱟᱢ ᱠᱟᱹᱢᱤᱭᱮᱫ ᱛᱟᱵᱚᱱᱟ᱾ ᱢᱟᱱᱮ ᱠᱷᱮᱛ ᱵᱟᱹᱫᱽ ᱨᱮ ᱠᱟᱹᱢᱤ ᱫᱚ ᱱᱚᱛᱮ ᱥᱮᱨᱚᱠᱚᱢ ᱫᱚ ᱵᱟᱝ ᱧᱟᱢᱚᱜᱼᱟ, ᱟᱨ ᱮᱢᱱᱤ ᱦᱚᱸ ᱵᱟᱭᱨᱮ ᱠᱟᱹᱢᱤ ᱦᱚᱸ ᱥᱮᱨᱚᱠᱚᱢ ᱵᱟᱝ ᱧᱟᱯᱟᱢ ᱠᱟᱱᱟ᱾ ᱟᱫᱚ ᱚᱱᱟᱛᱮ ᱢᱟᱱᱮ ᱪᱤᱱᱛᱟᱹ ᱵᱷᱟᱵᱽᱱᱟ ᱠᱤᱫᱤᱧ ᱟᱨᱠᱤ, ᱱᱚᱝᱠᱟ ᱦᱚᱸ ᱠᱟᱹᱢᱤ ᱞᱮᱠᱷᱟᱡ, ᱢᱟᱱᱮ ᱵᱟᱲᱟᱭᱤᱧ ᱡᱚᱠᱷᱚᱱ ᱱᱚᱣᱟ ᱠᱚ ᱠᱟᱹᱢᱤ, ᱟᱫᱚᱧ ᱢᱮᱱᱫᱟ ᱛᱟᱦᱞᱮ ᱤᱧ ᱦᱚᱸᱧ ᱪᱮᱥᱴᱟ ᱞᱮᱜᱟ ᱞᱮᱜᱮ᱾ ᱟᱪᱪᱷᱟ, ᱟᱢ ᱪᱮᱫ ᱠᱚᱢ ᱱᱚᱰᱮᱢ ᱫᱚᱠᱟᱱ ᱟᱠᱟᱫ ᱛᱟᱵᱚᱱᱟ, ᱠᱟᱹᱴᱤᱡ ᱞᱟᱹᱭ ᱛᱟᱵᱚᱱ ᱢᱮ᱾ ᱥᱮᱛᱟᱜ ᱵᱮᱲᱟ ᱫᱚ ᱱᱟᱥᱛᱟ ᱨᱮ ᱧᱟᱢᱚᱜ ᱠᱟᱱᱟ ᱯᱚᱨᱚᱴᱟ ᱠᱚ, ᱩᱛᱩ ᱠᱚ, ᱟᱨ ᱪᱟ ᱧᱟᱢᱚᱜᱼᱟ᱾ ᱟᱨ ᱛᱤᱠᱤᱱ ᱵᱮᱲᱟ ᱫᱚ ᱫᱟᱠᱟ ᱩᱛᱩ, ᱡᱤᱞ ᱦᱟᱹᱠᱩ ᱡᱚᱛᱚ ᱜᱮ ᱧᱟᱢᱚᱜᱼᱟ᱾ ᱟᱨ ᱱᱚᱣᱟ ᱟᱹᱭᱩᱵ ᱵᱮᱲᱟ ᱫᱚ ᱯᱚᱠᱚᱲᱤ ᱠᱚ, ᱪᱚᱯ ᱠᱚ, ᱪᱟ ᱠᱚ, ᱤᱱᱟᱹᱜᱮ᱾ ᱱᱚᱰᱮ ᱱᱚᱜᱼᱚᱭ ᱡᱮ ᱵᱟᱡᱟᱨ ᱨᱮᱢ ᱫᱚᱠᱟᱱ ᱟᱠᱟᱫᱟ, ᱱᱚᱣᱟ ᱫᱚᱠᱟᱱ ᱨᱮ ᱟᱢᱟᱜ ᱠᱤ ᱡᱟᱦᱟᱸ ᱞᱮᱠᱟ ᱚᱥᱩᱵᱤᱫᱷᱟ ᱠᱚ ᱦᱩᱭ ᱵᱟᱲᱟ ᱟᱠᱟᱱᱟ ᱱᱚᱜᱼᱚᱭ ᱡᱮᱢ ᱫᱚᱠᱟᱱ ᱟᱠᱟᱫᱟ? ᱦᱮᱸ, ᱚᱥᱩᱵᱤᱫᱷᱟ ᱫᱚ ᱦᱩᱭ ᱞᱮᱱ ᱜᱮᱭᱟ᱾ ᱢᱟᱱᱮ ᱱᱩᱠᱩ ᱫᱤᱠᱩ ᱠᱚ ᱟᱨᱠᱤ ᱚᱵᱡᱮᱠᱥᱚᱱ ᱠᱚ ᱮᱢ ᱞᱮᱫᱟ ᱢᱤᱫ ᱫᱷᱟᱣ, ᱢᱤᱛᱟᱹᱧ ᱠᱟᱱᱟ ᱠᱚ, "ᱟᱢ ᱫᱚ ᱱᱚᱰᱮ ᱵᱟᱢ ᱫᱚᱠᱟᱱ ᱫᱟᱲᱮᱭᱟᱜᱼᱟ, ᱵᱟᱭᱨᱮ ᱨᱮᱱ ᱦᱚᱲ ᱠᱟᱱᱟᱢ᱾" ᱦᱮᱸ, ᱟᱫᱚ ᱯᱷᱟᱸᱠᱟ ᱡᱟᱭᱜᱟ ᱦᱚᱛᱮᱡ ᱛᱮ ᱤᱧ ᱫᱚᱠᱟᱱ ᱞᱮᱫ ᱜᱮᱭᱟ᱾ ᱟᱫᱚ ᱮᱱᱨᱮᱦᱚᱸ ᱡᱚᱠᱷᱚᱱ ᱯᱩᱭᱞᱟᱹᱧ ᱫᱚᱠᱟᱱ ᱠᱮᱫᱟ, ᱟᱫᱚ ᱢᱟᱱᱮ ᱨᱟᱹᱯᱩᱫ ᱞᱮᱫ ᱛᱤᱧᱟᱹ ᱠᱚ ᱟᱨᱠᱤ, ᱵᱟᱝ ᱢᱮᱱ ᱠᱟᱛᱮ᱾ ᱡᱟᱭᱜᱟ ᱫᱚ ᱛᱟᱦᱞᱮ ᱞᱟᱹᱭ ᱞᱮᱛᱟᱵᱚᱱ ᱢᱮ, ᱡᱟᱭᱜᱟ ᱫᱚ ᱚᱠᱚᱭᱟᱜ ᱠᱟᱱᱟ ᱱᱚᱣᱟ ᱡᱟᱭᱜᱟ ᱫᱚ? ᱡᱟᱭᱜᱟ ᱫᱚ ᱤᱧ ᱫᱚ ᱵᱟᱹᱧ ᱵᱟᱲᱟᱭᱟ ᱚᱠᱚᱭᱟᱜ ᱠᱟᱱᱟ, ᱯᱷᱟᱸᱠᱟᱧ ᱧᱟᱢ ᱞᱮᱫᱟ, ᱚᱱᱟᱛᱤᱧ ᱫᱩᱲᱩᱵ ᱞᱮᱱᱟ᱾ ᱦᱮᱸ, ᱟᱫᱚ ᱟᱨᱚ ᱠᱤ ᱱᱚᱝᱠᱟ ᱠᱚ ᱫᱩᱲᱩᱵ ᱵᱟᱲᱟ ᱟᱠᱟᱱᱟ ᱱᱚᱣᱟ ᱡᱟᱭᱜᱟ ᱟᱰᱮ ᱯᱟᱥᱮ ᱨᱮ? ᱟᱰᱮ ᱯᱟᱥᱮ ᱨᱮᱫᱚ ᱦᱮᱱᱟᱜ ᱠᱚᱜᱮᱭᱟ ᱟᱨᱚ, ᱟᱫᱚ ᱟᱵᱚ ᱦᱚᱲ ᱫᱚ ᱵᱟᱹᱧ ᱢᱮᱱ ᱫᱟᱲᱮᱭᱟᱜ ᱠᱟᱱᱟ ᱱᱚᱰᱮ ᱫᱚ ᱴᱟᱣᱩᱱᱥᱤᱯ ᱢᱚᱫᱽᱫᱷᱮ ᱨᱮᱫᱚ᱾ ᱟᱪᱪᱷᱟ, ᱫᱤᱠᱩ ᱠᱚᱫᱚ ᱢᱮᱱᱟᱜ ᱠᱚᱜᱮᱭᱟ ᱱᱚᱣᱟ ᱯᱟᱥᱮ ᱨᱮ, ᱟᱢᱟᱜ ᱯᱟᱥᱮ ᱠᱚᱨᱮ? ᱦᱮᱸ, ᱦᱮᱸ, ᱤᱧᱟᱹᱜ ᱯᱟᱥᱮ ᱨᱮ ᱫᱤᱠᱩ ᱢᱮᱱᱟᱜ ᱠᱚᱜᱮᱭᱟ᱾ ᱦᱮᱸ, ᱫᱚᱠᱟᱱ ᱠᱟᱜ ᱜᱮᱭᱟ ᱠᱚ᱾ ᱟᱫᱚ ᱤᱧᱟᱹᱜ ᱫᱚᱠᱟᱱ ᱧᱮᱞ ᱛᱮ ᱟᱫᱚ ᱫᱤᱠᱩ ᱫᱚ ᱱᱟᱥᱮᱭᱟᱜ ᱢᱟᱱᱮ ᱚᱵᱡᱮᱠᱥᱚᱱ ᱞᱮᱫ ᱜᱮᱭᱟ ᱠᱚ᱾ ᱟᱨ ᱮᱠᱷᱚᱱᱳ ᱦᱚᱸᱠᱚ ᱢᱮᱱᱮᱫ ᱠᱟᱱ ᱜᱮᱭᱟ, ᱢᱮᱱ ᱫᱟᱠᱚ, "ᱟᱢ ᱫᱚ ᱵᱟᱭᱨᱮ ᱨᱮᱱ ᱠᱟᱱᱟᱢ, ᱵᱟᱢ ᱫᱚᱠᱟᱱ ᱫᱟᱲᱮᱭᱟᱜᱼᱟ ᱱᱚᱰᱮ ᱫᱚ᱾" ᱟᱫᱚ ᱱᱚᱣᱟ ᱠᱚᱫᱚ ᱚᱠᱟ ᱞᱮᱠᱟ ᱠᱟᱛᱮ ᱛᱟᱦᱞᱮᱢ ᱴᱮᱠᱟᱣ ᱫᱟᱨᱟᱢ ᱟᱠᱟᱫᱟ? ᱟᱫᱚ ᱤᱧ ᱢᱮᱛᱟ ᱠᱚ ᱠᱟᱹᱱᱟᱹᱧ, ᱱᱚᱣᱟ ᱡᱟᱦᱟᱸᱭᱟᱜ ᱡᱟᱭᱜᱟ ᱠᱟᱱᱟ, ᱩᱱᱤ ᱦᱮᱡ ᱠᱟᱛᱮ ᱡᱩᱫᱤ ᱢᱤᱛᱟᱹᱧᱟ ᱡᱮ, "ᱟᱢ ᱚᱪᱚᱜ ᱢᱮ", ᱛᱟᱦᱞᱮᱧ ᱚᱪᱚᱜᱼᱟ᱾ ᱟᱫᱚ ᱠᱟᱜᱚᱡᱽ ᱡᱩᱫᱤ ᱩᱫᱩᱜ ᱟᱹᱧᱟ ᱡᱮ ᱱᱚᱣᱟ ᱫᱚ ᱤᱧᱟᱹᱜ ᱡᱟᱭᱜᱟ ᱠᱟᱱᱟ, ᱛᱟᱦᱞᱮᱧ ᱚᱪᱚᱜᱼᱟ᱾ ᱟᱹᱰᱤ ᱥᱟᱨᱦᱟᱣ᱾ ᱟᱨ ᱛᱟᱦᱞᱮ ᱱᱚᱣᱟ ᱠᱚ ᱫᱚᱠᱟᱱ ᱫᱟᱹᱱᱤ ᱠᱟᱛᱮᱫ ᱠᱤ ᱥᱚᱝᱥᱟᱨ ᱪᱟᱞᱟᱜ ᱠᱟᱱᱟ ᱥᱮ ᱚᱠᱟ ᱞᱮᱠᱟᱢ ᱵᱩᱡᱷᱟᱹᱣ ᱮᱫᱟ? ᱚᱠᱟ ᱞᱮᱠᱟ ᱨᱳᱡᱽᱜᱟᱨ ᱯᱟᱹᱛᱤ ᱠᱚ ᱚᱠᱟ ᱞᱮᱠᱟ ᱦᱩᱭᱩᱜ ᱠᱟᱱᱟ? ᱢᱚᱴᱟᱢᱩᱴᱤ ᱴᱷᱤᱠᱟᱹᱱ ᱜᱮᱭᱟ ᱟᱨᱠᱤ, ᱢᱚᱴᱟᱢᱩᱴᱤ ᱴᱷᱤᱠᱟᱹᱱ ᱜᱮᱭᱟ, ᱥᱚᱝᱥᱟᱨ ᱪᱟᱹᱞᱩᱜ ᱠᱟᱱ ᱜᱮᱭᱟ, ᱜᱤᱫᱽᱨᱟᱹ ᱠᱚᱠᱚ ᱯᱟᱲᱦᱟᱜ ᱠᱟᱱᱟ ᱠᱚ᱾ ᱟᱫᱚ ᱢᱚᱴᱟᱢᱩᱴᱤ ᱴᱷᱤᱠ ᱜᱮ ᱪᱟᱹᱞᱩᱜ ᱠᱟᱱᱟ᱾ ᱴᱷᱤᱠ ᱜᱮ ᱪᱟᱹᱞᱩᱜ ᱠᱟᱱᱟ ᱵᱟᱝ? ᱟᱨ ᱱᱚᱣᱟ ᱠᱤ ᱟᱨᱚ ᱞᱟᱹᱴᱩ ᱟᱠᱟᱨ ᱛᱮ ᱫᱚᱠᱟᱱ ᱨᱮᱱᱟᱜ ᱥᱮ ᱱᱚᱝᱠᱟ ᱠᱟᱛᱮ ᱜᱮ ᱫᱚᱠᱟᱱ ᱨᱮᱱᱟᱜ ᱪᱮᱫ ᱞᱮᱠᱟᱢ ᱵᱷᱟᱹᱵᱤᱛᱚᱜ ᱠᱟᱱᱟ? ᱵᱟᱝ, ᱤᱧ ᱫᱚ ᱥᱮᱨᱚᱠᱚᱢ ᱠᱩᱠᱢᱩ ᱫᱚ ᱢᱮᱱᱟᱜ ᱛᱤᱧ ᱜᱮᱭᱟ ᱡᱮ ᱱᱟᱥᱮᱭᱟᱜ ᱤᱧ ᱞᱟᱹᱴᱩᱭᱟ ᱟᱨᱠᱤ᱾ ᱦᱮᱸ, ᱟᱫᱚ ᱵᱚᱛᱚᱨᱚᱜ ᱠᱟᱹᱱᱟᱹᱧ ᱯᱟᱥᱮᱡ ᱠᱚ ᱢᱮᱛᱟᱹᱧ ᱵᱟᱝ, ᱵᱟᱝᱞᱮ ᱫᱚᱠᱟᱱ ᱦᱚᱪᱚᱣᱟᱢᱟ, ᱟᱫᱚ ᱚᱱᱟᱛᱮ ᱵᱟᱹᱧ ᱞᱟᱹᱴᱩ ᱫᱟᱲᱮᱭᱟᱜ ᱠᱟᱱᱟ, ᱵᱟᱠᱷᱟᱡ ᱞᱟᱹᱴᱩ ᱨᱮᱭᱟᱜ ᱪᱮᱥᱴᱟ ᱢᱮᱱᱟᱜᱼᱟ᱾ ᱚᱱᱟ ᱛᱮᱜᱮ ᱯᱳᱭᱞᱳ ᱫᱚ ᱠᱷᱟᱹᱞᱤ ᱱᱚᱝᱠᱟ ᱟᱹᱭᱩᱵ ᱥᱮᱫ ᱜᱤᱧ ᱫᱚᱠᱟᱱᱮᱫ ᱛᱟᱦᱮᱱᱟ, ᱛᱟᱨᱯᱚᱨ ᱠᱷᱟᱡ ᱜᱮ ᱟᱥᱛᱮ ᱟᱥᱛᱮ ᱥᱮᱛᱟᱜ ᱥᱮᱫ ᱤᱧ ᱮᱦᱚᱵ ᱠᱮᱫᱟ᱾ ᱛᱟᱨᱯᱚᱨ ᱥᱮᱛᱟᱜ ᱠᱷᱚᱱ ᱵᱮᱱᱟᱣ ᱠᱟᱛᱮ ᱜᱮ ᱟᱫᱚ ᱱᱚᱜᱼᱚᱭ ᱱᱤᱛᱚᱜ ᱥᱟᱨᱟᱫᱤᱱᱤᱧ ᱛᱟᱦᱮᱱ ᱠᱟᱱᱟ᱾ ᱡᱟᱦᱟᱸ ᱛᱤᱠᱤᱱ ᱵᱮᱲᱟ ᱫᱟᱠᱟ ᱱᱚᱜᱼᱚᱭ 2 ᱪᱟᱸᱫᱳ ᱦᱩᱭᱱᱟ, ᱛᱤᱠᱤᱱ ᱵᱮᱲᱟ ᱫᱟᱠᱟᱧ ᱤᱥᱤᱱ ᱮᱫᱟ, ᱚᱱᱟ 2 ᱪᱟᱸᱫᱳ ᱦᱩᱭᱩᱜ ᱠᱟᱱᱟ᱾ ᱟᱢ ᱢᱟᱛᱚ ᱥᱟᱱᱛᱟᱲ ᱠᱟᱱᱟᱢ ᱦᱟᱸᱜ, ᱟᱫᱚ ᱠᱷᱚᱡᱽᱫᱟᱨ ᱠᱚᱫᱚ ᱚᱠᱟ ᱫᱤᱠᱩ ᱦᱚᱲ ᱥᱮ ᱥᱟᱱᱛᱟᱲ ᱠᱚ ᱦᱤᱡᱩᱜᱼᱟ ᱱᱚᱰᱮ ᱫᱚ? ᱱᱚᱰᱮ ᱡᱚᱛᱚ ᱨᱚᱠᱚᱢ ᱦᱚᱲ ᱜᱮᱠᱚ ᱦᱤᱡᱩᱜᱼᱟ, ᱥᱟᱱᱛᱟᱲ ᱦᱚᱸ ᱦᱮᱱᱟᱜ ᱠᱚᱣᱟ, ᱟᱵᱚ ᱥᱟᱱᱛᱟᱲ ᱦᱚᱸᱠᱚ ᱦᱤᱡᱩᱜ ᱜᱮᱭᱟ, ᱫᱤᱠᱩ ᱦᱚᱸᱠᱚ ᱦᱤᱡᱩᱜ ᱜᱮᱭᱟ᱾ ᱦᱮᱸ, ᱡᱚᱛᱚ ᱨᱚᱠᱚᱢ ᱠᱟᱥᱴᱚᱢᱟᱨ ᱢᱮᱱᱟᱜ ᱠᱚᱣᱟ ᱤᱧ ᱴᱷᱮᱱ ᱫᱚ᱾ ᱠᱤᱨᱤᱧ ᱟᱹᱠᱷᱨᱤᱧ ᱫᱚ ᱢᱚᱡᱽ ᱜᱮ ᱦᱩᱭᱩᱜᱼᱟ? ᱦᱮᱸ, ᱴᱷᱤᱠ ᱜᱮᱭᱟ᱾ ᱦᱮᱸ, ᱦᱮᱸ, ᱴᱷᱤᱠ ᱜᱮᱭᱟ᱾ ᱱᱚᱰᱮ ᱡᱟᱦᱟᱸᱭ ᱠᱚ ᱟᱵᱚᱨᱮᱱ ᱜᱚᱜᱚ ᱦᱚᱲ ᱠᱚ ᱠᱟᱹᱢᱤ ᱱᱤᱛ ᱞᱚᱠᱰᱟᱣᱩᱱ ᱨᱮ ᱵᱟᱝ ᱠᱚ ᱧᱟᱢ ᱮᱫᱟ ᱥᱮ ᱠᱷᱮᱛ ᱵᱟᱹᱫᱽ ᱨᱮ ᱥᱮᱛᱟᱜ ᱠᱷᱚᱱ ᱟᱹᱭᱩᱵ ᱯᱚᱨᱡᱚᱱᱛᱚ ᱦᱟᱲ ᱵᱷᱟᱸᱜᱟ ᱠᱷᱟᱴᱟᱱᱤ ᱠᱷᱟᱴᱟᱜ ᱟᱠᱚ, ᱟᱫᱚ ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ, ᱟᱵᱚᱨᱮᱱ ᱛᱤᱨᱞᱟᱹ ᱠᱚ ᱵᱟᱠᱷᱨᱟ ᱛᱮ? ᱦᱮᱸ, ᱤᱧ ᱢᱟᱱᱮ ᱢᱮᱱ ᱛᱮᱱᱟᱜ ᱫᱚ ᱢᱮᱱᱟᱜᱼᱟ, ᱩᱱᱠᱩ ᱦᱚᱸ ᱡᱮᱱᱚ ᱤᱧ ᱞᱮᱠᱟ ᱠᱚ ᱪᱮᱥᱴᱟᱭ ᱢᱟ, ᱢᱟᱱᱮ ᱠᱚᱨᱟᱣ ᱞᱮᱠᱷᱟᱡ ᱫᱚ ᱵᱷᱟᱜᱮ ᱜᱮᱭᱟ ᱟᱨᱠᱤ᱾ ᱱᱚᱜᱼᱚᱭ ᱡᱮᱢᱚᱱ ᱫᱟᱜ ᱡᱟᱹᱯᱩᱫ ᱨᱮ ᱵᱟᱝ ᱩᱰᱩᱝ ᱦᱩᱭᱩᱜᱼᱟ, ᱤᱱᱟᱹᱜᱮ᱾ ᱟᱨ ᱱᱚᱝᱠᱟ ᱡᱩᱫᱤ ᱱᱟᱥᱮᱭᱟᱜ ᱠᱟᱹᱢᱤ ᱠᱚ ᱢᱟᱱᱮ ᱵᱟᱲᱟᱭ ᱛᱟᱦᱮᱱ ᱠᱷᱟᱡ ᱫᱚ ᱵᱷᱟᱜᱮ ᱜᱮ, ᱪᱮᱥᱴᱟ ᱞᱮᱠᱷᱟᱡ ᱫᱚ ᱵᱷᱟᱜᱮ ᱜᱮ ᱦᱮᱱᱟᱜᱼᱟ᱾ ᱵᱤᱡᱽᱱᱮᱥ ᱨᱮ ᱱᱚᱜᱼᱚᱭ ᱮᱢ ᱦᱮᱡ ᱟᱠᱟᱱ ᱛᱟᱵᱚᱱᱟ, ᱟᱨ ᱟᱢᱟᱜ ᱯᱚᱨᱮ ᱟᱨᱠᱤ ᱟᱢᱨᱮᱱ ᱜᱤᱫᱟᱹᱨ ᱯᱤᱫᱟᱹᱨ ᱠᱚ, ᱜᱤᱫᱽᱨᱟᱹ ᱠᱚ, ᱱᱩᱠᱩ ᱠᱚᱦᱚᱸ ᱠᱤ ᱱᱚᱝᱠᱟ ᱦᱤᱡᱩᱜ ᱮᱢ ᱢᱮᱛᱟ ᱠᱚᱣᱟ ᱱᱚᱣᱟ ᱠᱚ ᱵᱤᱡᱽᱱᱮᱥ ᱨᱮ? ᱵᱟᱝ, ᱵᱟᱝ, ᱪᱮᱫᱟᱜ ᱥᱮ ᱩᱱᱠᱩ ᱫᱚᱧ ᱢᱮᱛᱟ ᱠᱚ ᱠᱟᱱᱟ, ᱟᱯᱮ ᱫᱚ ᱯᱟᱲᱦᱟᱜ ᱯᱮ, ᱱᱟᱥᱮᱭᱟᱜ ᱪᱮᱛᱟᱱ ᱢᱟᱱᱮ ᱞᱮᱵᱮᱞ ᱨᱮ ᱨᱟᱠᱟᱵᱚᱜ ᱯᱮ᱾ ᱦᱮᱸ, ᱤᱧ ᱫᱚ ᱵᱟᱹᱧ ᱯᱟᱲᱦᱟᱣ ᱫᱟᱲᱮ ᱠᱟᱣᱫᱟ, ᱱᱟᱥᱮᱭᱟᱜ ᱟᱨᱛᱷᱤᱠ ᱚᱱᱚᱴᱚᱱ ᱛᱟᱦᱮᱸ ᱠᱟᱱ ᱜᱮᱭᱟ, ᱜᱚ ᱵᱟᱵᱟ ᱵᱟᱹᱠᱤᱱ ᱯᱟᱲᱦᱟᱣ ᱫᱟᱲᱮ ᱠᱟᱣᱫᱤᱧᱟ, ᱚᱱᱟᱛᱮ ᱱᱚᱣᱟ ᱨᱟᱥᱛᱟ ᱨᱮᱧ ᱦᱮᱡ ᱟᱠᱟᱱᱟ᱾ ᱡᱩᱫᱤ ᱯᱟᱲᱦᱟᱣ ᱥᱮᱨᱚᱠᱚᱢ ᱛᱟᱦᱮᱸ ᱠᱚᱜᱼᱟ, ᱛᱟᱦᱚᱞᱮ ᱮᱴᱟᱜ ᱤᱧ ᱠᱟᱹᱢᱤ ᱠᱮᱭᱟ ᱦᱚᱛᱮᱢ᱾ ᱟᱫᱚ ᱜᱤᱫᱽᱨᱟᱹ ᱫᱚ ᱵᱟᱹᱧ ᱢᱮᱛᱟ ᱠᱚᱣᱟ, ᱢᱮᱛᱟ ᱠᱚᱣᱟ ᱩᱱᱠᱩ ᱫᱚ ᱯᱟᱲᱦᱟᱜ ᱯᱮ, ᱟᱯᱮ ᱫᱚ ᱪᱮᱛᱟᱱ ᱥᱮᱫ ᱨᱟᱠᱟᱵᱚᱜ ᱯᱮ᱾ ᱱᱚᱜᱼᱚᱭ ᱱᱤᱛ ᱪᱟᱹᱠᱨᱤ ᱵᱟᱹᱠᱨᱤ ᱠᱷᱮᱛᱨᱮ ᱨᱮ ᱧᱮᱞᱚᱜ ᱠᱟᱱᱟ ᱡᱮ ᱟᱭᱢᱟ ᱵᱟᱝ ᱠᱚ ᱧᱟᱢᱮᱫ ᱛᱟᱵᱚᱱᱟ, ᱯᱟᱲᱦᱟᱣ ᱟᱠᱟᱱᱟ ᱠᱚ, ᱢᱮᱱᱠᱷᱟᱱ ᱵᱤᱡᱽᱱᱮᱥ ᱨᱮᱦᱚᱸ ᱟᱹᱰᱤ ᱵᱚᱱ ᱠᱚᱢ ᱜᱮᱭᱟ᱾ ᱟᱫᱚ ᱟᱢ ᱵᱤᱡᱽᱱᱮᱥ ᱵᱟᱠᱷᱨᱟ ᱛᱮ ᱟᱢ ᱪᱮᱫ ᱮᱢ ᱢᱮᱱᱟ? ᱟᱢᱨᱮᱱ ᱜᱤᱫᱟᱹᱨ ᱯᱤᱫᱟᱹᱨ ᱥᱮ ᱟᱨᱚ ᱦᱚᱲ ᱠᱚ ᱪᱮᱫ ᱮᱢ ᱢᱮᱛᱟ ᱠᱚᱣᱟ? ᱱᱚᱝᱠᱟ ᱵᱤᱡᱽᱱᱮᱥ ᱠᱟᱛᱮᱫ ᱟᱹᱥᱩᱞ ᱜᱟᱱᱚᱜᱼᱟ? ᱦᱮᱸ, ᱜᱟᱱᱚᱜ ᱜᱮᱭᱟ, ᱡᱩᱫᱤ ᱢᱟᱱᱮ ᱵᱮᱠᱟᱨ ᱛᱟᱦᱮᱱ ᱠᱷᱟᱡ ᱫᱚ ᱴᱷᱤᱠᱟᱹᱱ ᱜᱮᱭᱟ᱾ ᱦᱮᱸ, ᱡᱟᱦᱟᱸᱭ ᱵᱮᱠᱟᱨ ᱢᱮᱱᱟᱜ ᱠᱚᱣᱟ, ᱠᱟᱹᱢᱤ ᱵᱟᱠᱚ ᱧᱟᱢ ᱮᱫᱟ, ᱦᱮᱸ, ᱟᱫᱚ ᱛᱟᱦᱚᱞᱮ ᱵᱤᱡᱽᱱᱮᱥ ᱠᱚᱨᱟᱣ ᱠᱚᱫᱚ ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱨᱮ ᱢᱮᱱᱟᱜ ᱩᱲᱤᱥᱥᱟ ᱨᱮᱱᱟᱜ ᱡᱚᱛᱚ ᱠᱷᱚᱱ ᱢᱟᱨᱟᱝ ᱡᱟᱝ ᱵᱟᱦᱟ ᱛᱩᱯᱩ ᱱᱟᱹᱭ ᱜᱷᱟᱴ ᱵᱷᱤᱢᱠᱩᱱᱰᱩ ᱨᱮ ᱯᱟᱨᱚᱢᱮᱱ 20 ᱡᱟᱱᱩᱣᱟᱨᱤ 2022 ᱦᱤᱞᱳᱜ ᱡᱟᱝ ᱵᱟᱦᱟ ᱠᱚ ᱛᱩᱯᱩ ᱠᱮᱫᱟ᱾ ᱱᱚᱰᱮ ᱢᱤᱫ ᱦᱟᱦᱟᱲᱟᱜ ᱪᱤᱛᱟᱹᱨ ᱧᱮᱞ ᱮᱱᱟ, ᱱᱩᱲᱤ ᱠᱟᱭᱨᱟ ᱛᱮᱠᱚ ᱵᱚᱸᱜᱟ ᱵᱩᱨᱩᱭᱮᱫ ᱠᱟᱱᱟ᱾ ᱧᱮᱞ ᱧᱟᱢᱚᱜ ᱠᱟᱱ ᱞᱮᱠᱟᱛᱮ ᱢᱚᱱᱫᱤᱨ ᱨᱮ ᱟᱸᱜᱟ ᱯᱩᱡᱟᱹ ᱦᱩᱭᱩᱜ ᱠᱟᱱᱟ᱾ ᱚᱠᱚᱭᱟᱜ ᱫᱟᱹᱵᱤ ᱞᱮᱠᱟᱛᱮ ᱫᱚ ᱵᱟᱝᱢᱟ ᱢᱚᱱᱫᱤᱨ ᱫᱚ ᱵᱟᱝ ᱠᱟᱱᱟ, ᱮᱠᱷᱮᱱ ᱤᱱᱟᱹ ᱥᱩᱢᱩᱝ ᱢᱚᱛᱚ ᱫᱚ ᱵᱟᱝ, ᱵᱚᱸᱜᱟ ᱵᱩᱨᱩᱭᱮᱫ ᱠᱟᱱᱤᱡ ᱦᱤᱱᱫᱩ ᱞᱮᱠᱟᱱ ᱜᱮᱨᱩᱣᱟ ᱠᱤᱪᱨᱤᱡ ᱦᱚᱨᱚᱜ ᱟᱠᱟᱱ ᱪᱤᱛᱟᱹᱨ ᱧᱮᱞ ᱟᱠᱟᱱᱟ᱾ ᱵᱚᱸᱜᱟ ᱵᱩᱨᱩᱭᱮᱫ ᱡᱚᱛᱚ ᱦᱚᱲᱟᱜ ᱜᱮᱨᱩᱣᱟ ᱞᱩᱜᱽᱲᱤᱡ ᱜᱮ ᱧᱮᱞ ᱮᱱᱟ᱾ ᱩᱱ ᱦᱤᱞᱳᱜ ᱡᱚᱛᱚ ᱠᱟᱹᱢᱤ ᱦᱚᱨᱟ ᱜᱮ ᱦᱤᱱᱫᱩ ᱥᱟᱥᱛᱨᱚ ᱞᱮᱠᱟᱛᱮ ᱠᱚ ᱠᱟᱹᱢᱤ ᱠᱮᱫᱟ᱾ ᱚᱸᱰᱮ ᱪᱟᱞᱟᱜ ᱠᱟᱱ ᱡᱟᱹᱛᱤ ᱠᱚᱫᱚ ᱥᱟᱱᱛᱟᱲ ᱥᱚᱢᱟᱡᱽ ᱨᱮᱱᱟᱜ ᱟᱹᱱ ᱟᱹᱨᱤ ᱞᱮᱠᱟᱛᱮ ᱵᱚᱸᱜᱟ ᱵᱩᱨᱩ ᱞᱟᱹᱜᱤᱫ ᱜᱮᱠᱚ ᱪᱟᱞᱟᱜ ᱠᱟᱱᱟ, ᱢᱮᱱᱠᱷᱟᱱ ᱚᱸᱰᱮᱱᱟᱜ ᱪᱤᱛᱟᱹᱨ ᱵᱷᱤᱱᱟᱹ ᱜᱮᱭᱟ ᱢᱮᱱᱛᱮ ᱧᱮᱞ ᱮᱱᱟ᱾ ᱦᱚᱲ ᱦᱚᱯᱚᱱ ᱠᱟᱱᱟ ᱵᱚᱱ, ᱟᱯᱱᱟᱨ ᱟᱹᱨᱤᱪᱟᱹᱞᱤ ᱵᱟᱹᱜᱤ ᱠᱟᱛᱮ ᱮᱴᱟᱜ ᱠᱚᱣᱟᱜ ᱟᱯᱱᱟᱨ ᱫᱚ ᱮᱠᱟᱞ ᱴᱷᱤᱠ ᱠᱟᱛᱷᱟ ᱵᱟᱝ ᱠᱟᱱᱟ᱾ ᱟᱵᱚᱣᱟᱜ ᱥᱚᱢᱟᱡᱽ ᱨᱮᱱᱟᱜ ᱟᱹᱱ ᱟᱹᱨᱤ ᱫᱷᱚᱨᱚᱢ ᱠᱚᱨᱚᱢ ᱵᱟᱹᱜᱤ ᱠᱟᱛᱮ ᱪᱮᱫᱟᱜ ᱦᱤᱱᱫᱩ ᱞᱮᱠᱟᱛᱮ ᱵᱚᱱ ᱵᱚᱸᱜᱟ ᱵᱩᱨᱩᱭᱟ? ᱪᱮᱫ ᱟᱵᱚᱣᱟᱜ ᱫᱚ ᱵᱟᱝ ᱴᱷᱤᱠ ᱛᱟᱵᱚᱱᱟ? ᱟᱵᱚ ᱛᱮᱜᱮ ᱦᱤᱱᱫᱩ ᱥᱟᱶ ᱡᱩᱨᱤ ᱠᱟᱹᱢᱤ ᱠᱚᱵᱚᱱ ᱠᱟᱹᱢᱤ ᱞᱮᱠᱷᱟᱱ ᱦᱤᱱᱫᱩ ᱵᱮᱱᱟᱣ ᱵᱚᱱ ᱞᱟᱹᱜᱤᱫ ᱥᱚᱢᱚᱭ ᱵᱟᱭ ᱦᱟᱛᱟᱣᱟ᱾ ᱟᱭᱢᱟ ᱡᱟᱭᱜᱟ ᱠᱚᱨᱮ ᱧᱮᱞᱚᱜ ᱠᱟᱱᱟ, ᱟᱵᱚᱣᱟᱜ ᱡᱩᱲᱩ ᱵᱚᱱ ᱨᱮᱡ ᱦᱚᱪᱚᱜ ᱠᱟᱱᱟ᱾ ᱟᱯᱱᱟᱨ ᱦᱚᱠ ᱟᱹᱭᱫᱟᱹᱨ ᱟᱹᱫᱟᱹᱭ ᱡᱚᱝ ᱞᱟᱹᱜᱤᱫ ᱫᱩᱣᱟᱹᱨ ᱫᱩᱣᱟᱹᱨ ᱪᱟᱞᱟᱜ ᱦᱩᱭᱩᱜ ᱠᱟᱱᱟ, ᱮᱱᱛᱮ ᱨᱮᱦᱚᱸ ᱦᱚᱠ ᱟᱹᱭᱫᱟᱹᱨ ᱵᱟᱝ ᱵᱚᱱ ᱧᱟᱢ ᱮᱫᱟ᱾ ᱤᱱᱟᱹ ᱟᱸᱫᱳᱲ ᱰᱟᱦᱟᱨ ᱡᱟᱸᱜᱮ ᱠᱟᱛᱮ ᱨᱮᱦᱚᱸ ᱮᱸᱰᱮ ᱜᱮ ᱢᱮᱱᱟᱜ ᱵᱚᱱᱟ᱾ ᱡᱟᱦᱟᱸ ᱪᱤᱛᱟᱹᱨ ᱵᱷᱤᱢ ᱠᱚᱸᱰ ᱨᱮ ᱧᱮᱞ ᱟᱠᱟᱱᱟ, ᱱᱚᱝᱠᱟᱱ ᱠᱟᱹᱢᱤ ᱦᱚᱨᱟ ᱛᱟᱞᱟᱛᱮ ᱟᱨᱦᱚᱸ ᱡᱟᱹᱥᱛᱤ ᱠᱟᱭᱛᱮ ᱵᱟᱝ ᱵᱚᱱ ᱚᱨ ᱯᱷᱮᱰᱚᱜ ᱠᱟᱱᱟ ᱛᱚ? ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱛᱩᱵᱚᱞ ᱟᱹᱜᱩ ᱟᱠᱟᱫ ᱚᱸᱰᱮ ᱟᱸᱜᱤᱵᱷᱟᱨ ᱠᱚ ᱜᱚᱜ ᱟᱠᱟᱫ ᱪᱮᱫ ᱠᱚᱠᱚ ᱞᱟᱹᱭ ᱮᱫᱟ, ᱫᱮᱞᱟ ᱵᱚᱱ ᱟᱸᱡᱚᱢ ᱜᱚᱫ ᱞᱮᱜᱮ᱾ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱱᱩᱠᱩ ᱠᱚ ᱛᱩᱯᱩᱱ ᱠᱟᱱᱟ᱾ ᱟᱨ ᱱᱚᱰᱮ ᱫᱚ ᱱᱟᱦᱟᱜ ᱱᱩᱠᱩ ᱦᱚᱭᱚ ᱢᱩᱸᱰᱨᱟᱹᱜ ᱠᱟᱱᱟ ᱠᱚ, ᱵᱚᱸᱜᱟᱭᱮᱫ ᱠᱚ, ᱱᱚᱰᱮ ᱠᱚ ᱛᱩᱯᱩᱱ ᱠᱟᱱᱟ᱾ ᱟᱹᱰᱤ ᱥᱟᱶᱛᱟ ᱦᱚᱲ ᱦᱟᱱᱟ ᱠᱚᱨᱮ, ᱦᱟᱱᱟ ᱟᱹᱰᱤ ᱥᱟᱺᱜᱤᱧ ᱧᱮᱞᱚᱜ ᱠᱟᱱᱟ, ᱧᱟᱞᱟᱫ ᱜᱮ, ᱚᱱᱟ ᱠᱚᱨᱮ ᱠᱚ ᱛᱩᱯᱩᱱ ᱠᱟᱱᱟ᱾ ᱱᱚᱣᱟ ᱠᱚᱨᱮ ᱱᱩᱠᱩ ᱦᱚᱲ ᱠᱚᱠᱚ ᱛᱤᱸᱜᱩ ᱠᱟᱱᱟ, ᱵᱚᱱ ᱧᱮᱞ ᱫᱟ᱾ ᱵᱷᱤᱢᱚ ᱠᱩᱱᱰᱚ ᱪᱮᱫᱟᱜ ᱵᱚᱱ ᱢᱮᱛᱟᱜᱼᱟ? ᱱᱚᱰᱮᱱᱟᱜ ᱵᱷᱤᱢᱚ ᱛᱤᱠᱤᱱ ᱢᱮᱱᱟᱜ ᱠᱤᱱᱟ, ᱵᱷᱤᱢᱚ ᱵᱚᱸᱜᱟ ᱛᱤᱠᱤᱱ ᱢᱮᱱᱟᱜ ᱠᱤᱱ ᱠᱷᱟᱹᱛᱤᱨ ᱱᱚᱣᱟ ᱫᱚ ᱵᱷᱤᱢ ᱠᱩᱸᱰ ᱠᱚ ᱢᱮᱛᱟᱜᱼᱟ᱾ ᱟᱨ ᱱᱚᱣᱟ ᱫᱚ ᱱᱟᱦᱟᱜ ᱚᱱᱟ ᱤᱫᱤ ᱠᱟᱛᱮ ᱠᱟᱱᱟ ᱵᱷᱤᱢ ᱠᱩᱸᱰ ᱛᱩᱯᱩᱱᱟᱹᱭ ᱜᱷᱟᱴ᱾ ᱱᱚᱛᱮ ᱨᱮ ᱟᱹᱰᱤ ᱵᱩᱨᱩᱫ ᱵᱩᱨᱩᱫ ᱦᱚᱲ ᱢᱮᱱᱟᱜ ᱠᱚᱣᱟ, ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱱᱚᱛᱮ ᱨᱮ ᱯᱨᱟᱭ ᱛᱚ ᱦᱩᱭᱩᱜᱼᱟ ᱠᱚ ᱦᱚᱲ ᱫᱚ 10 ᱞᱟᱠᱷ ᱠᱷᱚᱱ ᱮᱵᱷᱟᱨᱮᱡᱽ ᱜᱮ ᱦᱚᱲ ᱱᱚᱰᱮ ᱫᱚ ᱢᱮᱱᱟᱜ ᱠᱚᱣᱟ᱾ ᱱᱚᱰᱮ ᱡᱟᱦᱟᱸᱭ ᱡᱩᱫᱤ ᱢᱤᱫ ᱦᱚᱲ ᱠᱚ ᱟᱫᱚᱜᱼᱟ, ᱢᱮᱱᱠᱷᱟᱱ ᱱᱩᱠᱩ ᱧᱟᱢ ᱞᱟᱹᱜᱤᱫ ᱫᱚ ᱟᱹᱰᱤ ᱦᱟᱨᱠᱮᱛ ᱠᱟᱱᱟ᱾ ᱟᱨ ᱦᱚᱸ ᱚᱱᱟ ᱫᱚ ᱱᱟᱜ ᱱᱩᱭ ᱵᱷᱤᱢ ᱪᱤᱛᱟᱹᱨ ᱢᱮᱱᱟᱜ ᱠᱷᱟᱹᱛᱤᱨ ᱱᱚᱰᱮ ᱫᱚ ᱱᱟᱜ ᱵᱷᱤᱢ ᱠᱩᱸᱰ ᱠᱚ ᱢᱮᱛᱟᱜ ᱠᱟᱱᱟ᱾ ᱡᱚᱦᱟᱨ ᱜᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ ᱢᱟ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱛᱮᱦᱮᱧ ᱱᱚᱣᱟ ᱟᱵᱚ ᱵᱷᱤᱢᱠᱩᱸᱰ ᱨᱮ ᱡᱟᱦᱟᱸ ᱚᱥᱛᱷᱤ ᱵᱚ ᱟᱵᱚ ᱯᱩᱨᱩᱫᱷᱩᱞ ᱠᱚᱣᱟᱜ ᱡᱟᱦᱟᱸ ᱜᱮ ᱢᱮᱱᱟᱜᱼᱟ, ᱚᱱᱟ ᱠᱚ ᱵᱟᱠᱷᱨᱟ ᱛᱮᱞᱤᱧ ᱡᱟᱦᱟᱸ ᱟᱹᱞᱤᱧ ᱞᱤᱧ ᱠᱟᱹᱢᱤ ᱞᱤᱧ ᱯᱩᱨᱚᱱ ᱟᱠᱟᱫ ᱛᱟᱹᱞᱤᱧᱟ᱾ ᱮᱵᱚᱝ ᱱᱤᱛᱚᱜ ᱡᱟᱦᱟᱸ ᱜᱮ ᱟᱵᱚ ᱵᱚ ᱦᱮᱡ ᱟᱠᱟᱱᱟ, ᱟᱹᱰᱤ ᱰᱤᱥᱤᱯᱞᱤᱱ ᱵᱷᱟᱵᱮ ᱨᱮ, ᱡᱟᱦᱟᱸ ᱥᱟᱱᱛᱤ ᱥᱨᱤᱝᱠᱷᱚᱞᱟ ᱵᱷᱟᱵᱮ ᱨᱮ ᱦᱩᱭᱩᱜ ᱠᱟᱱᱟ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ ᱜᱚᱢᱠᱮ ᱟᱹᱵᱤᱱ ᱫᱚ? ᱟᱹᱞᱤᱧ ᱜᱚᱢᱠᱮ ᱫᱚ ᱵᱟᱞᱮᱥᱚᱨ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱟᱪᱪᱷᱟ, ᱱᱚᱰᱮ ᱪᱮᱫ ᱞᱮᱠᱟ ᱥᱚᱢᱚᱥᱥᱟ ᱠᱚᱯᱮ ᱵᱩᱡᱷᱟᱹᱣ ᱧᱟᱢᱮᱫᱼᱟ? ᱥᱚᱢᱚᱥᱥᱟ ᱫᱚ ᱢᱮᱱᱟᱜ ᱜᱮ ᱛᱟᱵᱚ, ᱟᱜᱟᱢᱤ ᱫᱤᱱ ᱨᱮ ᱟᱨ ᱵᱚᱦᱩᱛ ᱠᱤᱪᱷᱩ ᱟᱵᱚ ᱵᱚ ᱱᱚᱰᱮ ᱵᱚ ᱠᱚᱨᱟᱣ ᱫᱟᱲᱮᱭᱟᱜ ᱜᱮᱭᱟ ᱰᱮᱵᱷᱞᱚᱯᱢᱮᱱᱴ, ᱮᱵᱚᱝ ᱚᱱᱟ ᱦᱤᱥᱟᱹᱵ ᱛᱮ ᱛᱚ ᱟᱵᱚ ᱵᱚ ᱪᱮᱥᱴᱟᱭᱟ ᱡᱚᱛᱚ ᱦᱚᱲ ᱜᱮ ᱵᱮᱥ ᱨᱮᱜᱮ ᱠᱟᱹᱢᱤ ᱛᱩᱞᱟᱹᱣ ᱠᱟᱛᱮ ᱱᱚᱰᱮᱱᱟᱜ ᱠᱟᱹᱢᱤ ᱠᱚᱨᱟᱣ ᱵᱚ᱾ ᱪᱮᱫ ᱪᱮᱫ ᱥᱩᱵᱤᱫᱷᱟ ᱠᱚ ᱵᱟᱹᱪᱩᱜ? ᱥᱩᱵᱤᱫᱷᱟ ᱵᱟᱹᱪᱩᱜ ᱟᱹᱱᱤᱡ᱾ ᱥᱩᱵᱤᱫᱷᱟ ᱫᱚ ᱵᱚᱦᱩᱛ, ᱢᱟᱱᱮ ᱟᱵᱚᱣᱟᱜ ᱱᱚᱜᱼᱚᱭ ᱡᱮ ᱦᱚᱨ ᱰᱟᱦᱟᱨ ᱨᱮ ᱪᱩᱱ ᱠᱚ ᱜᱤᱰᱤ, ᱚᱱᱟ ᱵᱟᱠᱷᱨᱟ ᱛᱮ, ᱟᱨ ᱯᱨᱚᱛᱮᱠ ᱦᱚᱨ ᱨᱮ ᱟᱵᱚᱨᱮᱱ ᱠᱚᱢᱤᱴᱤ ᱦᱚᱲ ᱠᱚ ᱛᱟᱦᱮᱸ ᱠᱚᱜ ᱫᱚᱨᱠᱟᱨ, ᱚᱠᱚᱭᱟᱜ ᱚᱠᱟᱨᱮ ᱪᱮᱫ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱚ ᱩᱯᱚᱨᱮ ᱜᱮ ᱟᱵᱚᱨᱮᱱ ᱦᱚᱲ ᱜᱚᱲᱚ ᱥᱚᱯᱚᱦᱚᱫ ᱠᱚ ᱮᱢᱚᱜ ᱫᱚᱨᱠᱟᱨ, ᱮᱵᱚᱝ ᱱᱚᱣᱟ ᱠᱚᱢᱤᱴᱤ ᱦᱚᱲ᱾ ᱟᱨ ᱯᱨᱚᱛᱮᱠ ᱡᱤᱱᱤᱥ ᱨᱮ ᱟᱵᱚ ᱡᱟᱦᱟᱸ ᱜᱮ ᱱᱚᱰᱮ ᱠᱚᱢᱤᱴᱤ ᱨᱮᱵᱚ ᱠᱟᱹᱢᱤ ᱠᱟᱱᱟ, ᱟᱵᱚᱣᱟᱜ ᱴᱨᱟᱰᱤᱥᱚᱱᱟᱞ ᱡᱤᱱᱤᱥ ᱩᱯᱚᱨᱮ, ᱢᱟᱱᱮ ᱚᱱᱟ ᱫᱚ ᱟᱵᱚ ᱵᱚ ᱦᱚᱨᱚᱜ ᱞᱮᱱᱟ ᱡᱮ ᱠᱤ ᱮᱴᱟᱜ ᱦᱚᱲ ᱟᱵᱚ ᱧᱮᱞ ᱠᱟᱛᱮ ᱦᱚᱨᱚᱜ᱾ ᱛᱮᱬᱩ ᱠᱚᱨᱤ ᱡᱩᱫᱤ ᱟᱵᱚ ᱵᱟᱵᱚ ᱦᱚᱨᱚᱜᱮᱜᱼᱟ, ᱛᱚ ᱟᱵᱚ ᱧᱮᱞ ᱠᱟᱛᱮ ᱚᱠᱚᱭ ᱠᱚ ᱚᱱᱠᱟ ᱠᱚ ᱦᱚᱨᱚᱜᱟ ᱠᱚ ᱴᱨᱟᱰᱤᱥᱚᱱᱟᱞ ᱡᱤᱱᱤᱥ? ᱛᱚ ᱚᱱᱟ ᱦᱤᱥᱟᱹᱵ ᱛᱮ ᱟᱵᱚ ᱱᱤᱡᱮ ᱢᱟᱲᱟᱝ ᱵᱚ ᱦᱚᱨᱚᱜᱟ ᱠᱚᱢᱤᱴᱤ᱾ ᱴᱷᱤᱠ᱾ ᱦᱚᱸ, ᱟᱹᱵᱤᱱᱟᱜ ᱩᱯᱨᱩᱢ ᱞᱟᱹᱭ ᱵᱤᱱ᱾ ᱞᱟᱞᱢᱳᱦᱚᱱ ᱢᱟᱨᱰᱤ, ᱥᱩᱛᱤ ᱵᱷᱤᱢᱠᱩᱸᱰ ᱛᱩᱯᱩᱱᱟᱹᱭ ᱜᱷᱟᱴ ᱨᱤᱱ ᱠᱟᱹᱢᱤᱭᱟᱹ ᱥᱚᱦᱮᱫ ᱠᱟᱱᱟᱞᱤᱧ᱾ ᱟᱪᱪᱷᱟ, ᱛᱮᱦᱮᱧ ᱪᱮᱫ ᱞᱮᱠᱟ ᱱᱚᱰᱮ, ᱢᱟᱱᱮ, ᱚᱠᱟ ᱚᱠᱟ ᱠᱚᱨᱮ ᱠᱷᱚᱱ ᱡᱟᱹᱛᱨᱤ ᱠᱚᱠᱚ ᱦᱮᱡ ᱥᱮᱴᱮᱨ ᱞᱮᱱᱟ? ᱛᱮᱦᱮᱧ ᱱᱚᱣᱟ ᱟᱵᱚ ᱥᱩᱛᱤ ᱛᱩᱯᱩᱱᱟᱹᱭ ᱜᱷᱟᱴ ᱵᱷᱤᱢᱠᱩᱸᱰ ᱨᱮ ᱢᱟᱲᱟᱝ ᱡᱮᱢᱛᱤ ᱠᱚ ᱦᱤᱡᱩᱜ ᱠᱟᱱ ᱛᱟᱦᱮᱸᱱ ᱮᱴᱟᱜ ᱨᱟᱡᱽᱡᱚ ᱠᱚᱨᱮ ᱠᱷᱚᱱ ᱦᱚᱸ ᱵᱟ ᱮᱴᱟᱜ ᱯᱚᱱᱚᱛ ᱠᱚᱨᱮ ᱠᱷᱚᱱ ᱦᱚᱸ, ᱟᱨ ᱱᱚᱰᱮ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ ᱟᱨ ᱱᱚᱰᱮ ᱰᱷᱮᱝᱠᱟᱱᱟᱲ ᱠᱷᱚᱱ, ᱡᱟᱡᱽᱯᱩᱨ ᱠᱷᱚᱱ ᱠᱚ ᱦᱤᱡᱩᱜ ᱠᱟᱱᱟ᱾ ᱱᱤᱭᱟᱹ ᱫᱷᱟᱣ ᱦᱚᱸ ᱚᱱᱠᱟ ᱜᱮᱠᱚ ᱦᱮᱡ ᱟᱠᱟᱱᱟ᱾ ᱡᱟᱦᱟᱸ ᱥᱩᱡᱩᱛ ᱥᱟᱠᱟᱢ ᱨᱮᱱᱟᱜ ᱵᱮᱵᱚᱥᱛᱟ ᱱᱚᱣᱟ ᱜᱷᱟᱴ ᱯᱟᱦᱴᱟ ᱠᱷᱚᱱ ᱦᱩᱭ ᱟᱠᱟᱱᱟ, ᱚᱱᱟ ᱠᱷᱚᱱ ᱵᱟᱰᱟᱭᱚᱜ ᱠᱟᱱᱟ᱾ ᱟᱨ ᱡᱟᱦᱟᱸ ᱜᱮ ᱯᱟᱨᱜᱟᱱᱟ ᱯᱩᱨᱩᱫᱷᱩᱞ ᱠᱚᱠᱚ ᱦᱮᱡ ᱟᱠᱟᱱ ᱛᱟᱵᱚᱱᱟ, ᱢᱟᱹᱡᱷᱤ ᱵᱟᱵᱟ ᱠᱚ, ᱩᱱᱠᱩ ᱠᱚᱣᱟᱜ ᱠᱟᱛᱷᱟ ᱠᱚᱨᱮ ᱠᱷᱚᱱ ᱱᱟᱜ, ᱟᱨ ᱩᱱᱠᱩ ᱠᱚ ᱡᱟᱦᱟᱸ ᱠᱚ ᱱᱚᱰᱮ ᱥᱮᱴᱮᱨ ᱟᱠᱟᱫ ᱠᱚ, ᱱᱚᱰᱮ ᱧᱩᱛᱩᱢ ᱠᱚ ᱵᱷᱤᱲᱟᱹᱣ ᱟᱠᱟᱫᱼᱟ, ᱪᱤᱴᱷᱟ ᱠᱚ ᱮᱢ ᱟᱠᱟᱫᱼᱟ, ᱚᱱᱟ ᱦᱤᱥᱟᱹᱵ ᱛᱮ ᱱᱟᱜ ᱵᱚᱱ ᱵᱟᱰᱟᱭᱮᱫᱼᱟ ᱟᱵᱚ ᱫᱚ ᱵᱮᱝᱜᱚᱞ ᱠᱷᱚᱱ, ᱡᱷᱟᱲᱠᱷᱚᱸᱰ ᱠᱷᱚᱱ ᱟᱨ ᱟᱵᱚ ᱳᱰᱤᱥᱟ ᱨᱮᱱᱟᱜ ᱢᱚᱬᱮ ᱜᱚᱴᱟᱝ ᱡᱮᱞᱟ ᱠᱷᱚᱱ ᱠᱚ ᱦᱮᱡ ᱥᱮᱴᱮᱨ ᱟᱠᱟᱱ ᱛᱟᱵᱚᱱᱟ᱾ ᱟᱨ ᱱᱚᱰᱮ ᱫᱚ ᱢᱮᱱᱚᱜᱚᱜ ᱠᱟᱱᱟ, ᱟᱵᱚ ᱮᱴᱟᱜ ᱜᱷᱟᱴ ᱨᱮ ᱡᱟᱦᱟᱸ ᱜᱮ ᱛᱩᱯᱩᱱᱟᱹᱭ ᱜᱷᱟᱴ ᱢᱮᱱᱟᱜ ᱛᱟᱵᱚᱱ, ᱢᱚᱭᱩᱨᱵᱷᱚᱸᱡᱽ ᱨᱮ, ᱵᱟᱞᱮᱥᱚᱨ, ᱠᱮᱣᱚᱱᱡᱷᱚᱨ ᱨᱮ, ᱡᱟᱦᱟᱸ ᱨᱮᱜᱮ ᱦᱩᱭ ᱟᱠᱟᱱ, ᱟᱫᱚ ᱚᱸᱰᱮ ᱫᱚ ᱦᱤᱨᱞᱟᱹ ᱢᱟᱨᱟᱝ ᱵᱩᱨᱩ ᱦᱤᱨᱞᱟᱹ ᱵᱟᱝ ᱢᱮᱱ ᱠᱟᱛᱮ ᱦᱚᱨᱤᱵᱚᱞ ᱦᱚᱨᱤ ᱠᱚ ᱢᱮᱱᱮᱜᱼᱟ᱾ ᱟᱫᱚ ᱱᱚᱣᱟ ᱜᱷᱟᱴ ᱨᱮᱫᱚ ᱥᱩᱡᱩᱛ ᱥᱟᱠᱟᱢ ᱡᱮᱛᱮ ᱵᱮᱲᱮ ᱯᱨᱚᱪᱚᱞᱚᱱ ᱮᱛᱚᱦᱚᱵ ᱮᱱᱟ, ᱟᱫᱚ ᱤᱱ ᱡᱚᱠᱷᱟᱜ ᱠᱷᱚᱱ ᱜᱮ ᱱᱟᱦᱟᱜ ᱵᱚᱱ ᱢᱮᱱ ᱦᱚᱪᱚᱭᱮᱜᱼᱟ᱾ ᱱᱚᱜᱼᱚᱭ ᱦᱟᱹᱞᱤ ᱜᱮ 7-8 ᱵᱚᱨᱥᱚ ᱦᱩᱭᱮᱱ ᱜᱮᱭᱟ, ᱠᱤ 10 ᱵᱚᱨᱥᱚ ᱜᱟᱱ ᱦᱩᱭᱮᱱ ᱛᱟᱵᱚᱱᱟ ᱱᱟᱦᱟᱜ᱾ ᱟᱫᱚ ᱦᱤᱨᱞᱟᱹ ᱢᱟᱨᱟᱝ ᱵᱩᱨᱩ ᱦᱤᱨᱞᱟᱹ ᱫᱷᱚᱨᱚᱢ ᱰᱟᱠ ᱡᱟᱦᱟᱸ ᱢᱮᱱᱟᱜ ᱛᱟᱵᱚᱱᱟ, ᱚᱱᱟ ᱢᱮᱱ ᱠᱟᱛᱮ ᱜᱮ ᱡᱟᱦᱟᱸ ᱟᱵᱚ ᱜᱚᱡ ᱜᱩᱨ ᱟᱠᱟᱱ ᱦᱟᱯᱲᱟᱢ ᱠᱚ ᱵᱟ ᱜᱚᱡ ᱜᱩᱨ ᱟᱠᱟᱱ ᱦᱚᱲ ᱠᱚ, ᱩᱱᱠᱩ ᱟᱠᱚ ᱚᱠᱟ ᱞᱮᱠᱟᱛᱮ ᱯᱟᱨᱚᱢᱜᱚᱛ ᱠᱚ ᱧᱟᱢᱟ, ᱚᱱᱟ ᱪᱤᱠᱟ ᱦᱤᱨᱞᱟᱹ ᱢᱟᱨᱟᱝ ᱵᱩᱨᱩ ᱦᱤᱨᱞᱟᱹ ᱵᱚᱱ ᱢᱮᱱᱮᱜᱼᱟ, ᱦᱚᱨᱤᱵᱚᱞ ᱦᱚᱨᱤ ᱫᱚ ᱵᱟᱝ᱾ ᱟᱪᱪᱷᱟ, 7-8 ᱵᱚᱨᱥᱚ ᱢᱟᱲᱟᱝ ᱨᱮᱫᱚ ᱦᱚᱨᱤᱵᱚᱞ ᱦᱚᱨᱤ ᱢᱮᱱᱚᱜᱚᱜ ᱠᱟᱱ ᱛᱟᱦᱮᱸᱫ? ᱦᱚᱸ, ᱚᱱᱟ ᱢᱟᱲᱟᱝ ᱨᱮᱫᱚ ᱦᱚᱨᱤᱵᱚᱞ ᱦᱚᱨᱤ ᱛᱤᱱᱟᱹᱜ ᱜᱟᱱ ᱦᱚᱲ ᱠᱚ ᱢᱮᱱᱮᱫ ᱛᱟᱦᱮᱸᱫ ᱟᱨ ᱛᱤᱱᱟᱹᱜ ᱜᱟᱱ ᱦᱚᱲ ᱫᱚ ᱦᱤᱨᱞᱟᱹ ᱢᱟᱨᱟᱝ ᱵᱩᱨᱩ ᱦᱤᱨᱞᱟᱹ ᱦᱚᱸ ᱠᱚ ᱢᱮᱱᱮᱫ ᱛᱟᱦᱮᱸᱫ ᱠᱟᱱᱟ᱾ ᱟᱪᱪᱷᱟ, ᱱᱚᱰᱮ ᱢᱤᱫᱴᱟᱝ ᱡᱟᱹᱛᱨᱤ ᱴᱷᱮᱱ ᱠᱷᱚᱱ ᱛᱤᱱᱟᱹᱜ ᱠᱟᱹᱣᱰᱤ ᱦᱟᱛᱟᱣ ᱠᱟᱱᱟ ᱱᱚᱣᱟ ᱜᱷᱟᱴ ᱨᱮᱫᱚ ᱱᱟᱦᱟᱜ? ᱱᱚᱣᱟ ᱜᱷᱟᱴ ᱨᱮᱱᱟᱜ ᱯᱚᱨᱤᱪᱟᱞᱚᱱᱟ ᱫᱨᱤᱥᱴᱤ ᱨᱩ, ᱟᱫᱚ ᱱᱚᱰᱮ ᱡᱟᱦᱟᱸ ᱜᱮ ᱠᱚᱲᱟ ᱠᱚᱠᱚ ᱥᱮᱛᱟᱜ ᱠᱷᱚᱱ ᱟᱹᱭᱩᱵ ᱵᱷᱳᱨ ᱱᱚᱰᱮ ᱠᱚ ᱪᱷᱩᱴᱟᱹᱣ ᱟᱠᱚ, ᱟᱨ ᱱᱚᱰᱮᱱᱟᱜ ᱡᱟᱦᱟᱸ ᱵᱮᱵᱚᱥᱛᱟ, ᱚᱱᱠᱟ ᱥᱚᱨᱠᱟᱨ ᱯᱟᱦᱴᱟ ᱠᱷᱚᱱᱟᱜ ᱢᱟ ᱵᱮᱵᱚᱥᱛᱟ ᱢᱟ ᱵᱟᱹᱱᱩᱜ ᱟᱹᱱᱤᱡ ᱡᱮ ᱱᱚᱰᱮ ᱟᱵᱚ ᱵᱚᱪᱷᱚᱨ ᱠᱚ ᱵᱚᱪᱷᱚᱨ ᱯᱩᱭᱥᱟᱹ ᱯᱚᱛᱨᱚ ᱮᱢᱟ ᱵᱚᱱᱟᱭ᱾ ᱟᱫᱚ ᱚᱱᱟ ᱦᱤᱥᱟᱹᱵ ᱛᱮ ᱡᱟᱦᱟᱸ ᱩᱥᱛᱤ ᱵᱚᱡᱷᱟ ᱠᱚᱠᱚ ᱦᱤᱡᱩᱜ ᱠᱟᱱ ᱛᱟᱵᱚᱱᱟ, ᱟᱨ ᱡᱟᱦᱟᱸᱭ ᱜᱮ ᱫᱟᱱᱚᱭᱮᱫ ᱛᱟᱵᱚᱱᱟ ᱠᱚ, ᱡᱟᱦᱟᱸᱭ ᱧᱮᱧᱮᱞᱤᱭᱟᱹ ᱦᱤᱥᱟᱹᱵ ᱠᱚᱠᱚ ᱦᱤᱡᱩᱜ ᱠᱟᱱᱟ, ᱩᱱᱠᱩ ᱦᱚᱸᱠᱚ ᱫᱟᱱᱚ ᱦᱚᱴᱚ ᱠᱟᱜ ᱠᱟᱱᱟ᱾ ᱟᱫᱚ ᱩᱥᱛᱤ ᱯᱤᱪᱷᱤ 50 ᱴᱟᱠᱟ ᱠᱟᱛᱮᱫ ᱵᱟ 50 ᱴᱟᱠᱟ ᱠᱟᱛᱮᱫ ᱱᱚᱰᱮ ᱨᱚᱥᱤᱫ ᱨᱮ ᱠᱚᱴᱟᱣ ᱦᱩᱭᱩᱜ ᱠᱟᱱᱟ᱾ ᱟᱪᱪᱷᱟ, ᱱᱚᱰᱮ ᱡᱟᱦᱟᱸᱭ ᱡᱟᱹᱛᱨᱤ ᱠᱚ ᱦᱤᱡᱩᱜ ᱠᱟᱱᱟ, 50 ᱴᱟᱠᱟ ᱠᱟᱛᱮᱫ ᱯᱮ ᱤᱫᱤᱭᱮᱫᱼᱟ᱾ ᱟᱪᱪᱷᱟ, ᱱᱚᱰᱮ ᱧᱩ ᱫᱟᱜ ᱦᱚᱸ ᱵᱟᱯᱮ ᱵᱮᱵᱚᱥᱛᱷᱟᱭᱟ, ᱪᱮᱫᱟᱜ? ᱟᱫᱚ ᱧᱩ ᱫᱟᱜ ᱱᱤᱭᱟᱹ ᱫᱷᱟᱣ ᱢᱟ ᱦᱚᱲ, ᱢᱟᱱᱮ, ᱫᱤᱱ ᱠᱟᱞᱚᱢ ᱠᱷᱚᱱᱟᱜ ᱳᱰᱤᱥᱟ ᱥᱚᱨᱠᱟᱨ ᱵᱟ ᱵᱷᱟᱨᱚᱛ ᱥᱚᱨᱠᱟᱨᱟᱜ ᱡᱟᱦᱟᱸ ᱠᱳᱨᱳᱱᱟ ᱠᱚᱴᱚᱠᱚᱱᱟ ᱱᱤᱭᱚᱢ ᱡᱟᱦᱟᱸ ᱞᱟᱹᱜᱩ ᱟᱠᱟᱱᱟ, ᱟᱫᱚ ᱚᱱᱟ ᱦᱤᱥᱟᱹᱵ ᱛᱮ ᱠᱚᱢ ᱠᱚᱢ ᱦᱚᱲ ᱡᱟᱦᱟᱸ ᱠᱚ ᱦᱤᱡᱩᱜ ᱠᱟᱱ ᱛᱟᱦᱮᱸᱫ, ᱟᱫᱚ ᱱᱚᱰᱮ ᱡᱟᱦᱟᱸ ᱰᱮᱠᱚᱡ ᱨᱮᱱᱟᱜ ᱵᱮᱵᱚᱥᱛᱷᱟ ᱢᱤᱫᱴᱟᱝ ᱢᱮᱱᱟᱜᱼᱟ, ᱟᱫᱚ ᱰᱮᱠᱚᱡ ᱨᱮᱱᱟᱜ ᱵᱮᱵᱚᱥᱛᱷᱟ ᱦᱤᱥᱟᱹᱵ ᱛᱮ ᱚᱸᱰᱮ ᱡᱟᱦᱟᱸᱭ ᱠᱚ ᱧᱩᱭᱮᱫ ᱛᱟᱦᱮᱸᱫ, ᱟᱫᱚ ᱠᱚᱢ ᱦᱚᱲ ᱨᱮ, ᱟᱫᱚ ᱡᱟᱹᱥᱛᱤ ᱦᱚᱲ ᱱᱤᱭᱟᱹ ᱫᱷᱟᱣ ᱦᱚᱸᱵᱚᱱ ᱟᱵᱚ ᱠᱚᱢᱤᱴᱤ ᱛᱚᱨᱚᱯ ᱠᱷᱚᱱ ᱟᱨ ᱯᱨᱚᱥᱟᱥᱚᱱ ᱛᱚᱨᱚᱯ ᱠᱷᱚᱱᱟᱜ ᱦᱚᱸ ᱢᱮᱱ ᱞᱮᱱᱟ ᱡᱮ ᱦᱚᱲ ᱫᱚ ᱠᱚᱢ ᱜᱮᱠᱚ ᱦᱤᱡᱩᱜ ᱢᱟ ᱢᱮᱱᱛᱮ᱾ ᱟᱫᱚ ᱡᱟᱹᱥᱛᱤᱜ ᱠᱟᱱ ᱠᱷᱟᱱ ᱠᱚ ᱱᱚᱜᱼᱚ ᱱᱟ ᱱᱟᱦᱟᱜ ᱮᱴᱠᱮᱴᱚᱬᱮ ᱠᱟᱱᱟ᱾ ᱟᱫᱚ ᱫᱟᱨᱟᱭ ᱠᱟᱱ ᱫᱤᱱ ᱨᱮ ᱱᱚᱣᱟ ᱫᱟᱜ ᱧᱩ ᱨᱮᱱᱟᱜ ᱵᱮᱵᱚᱥᱛᱷᱟ ᱦᱚᱸ ᱱᱚᱣᱟ ᱠᱚᱢᱤᱴᱤ ᱛᱚᱨᱚᱯ ᱠᱷᱚᱱ ᱱᱟᱦᱟᱜ ᱵᱮᱵᱚᱥᱛᱷᱟ᱾ ᱡᱚᱦᱟᱨ ᱜᱮ, ᱤᱧ ᱫᱚ ᱞᱚᱠᱷᱢᱤᱫᱷᱚᱨ ᱢᱟᱱᱰᱤ, ᱢᱟᱹᱡᱷᱤ, ᱱᱚᱣᱟ ᱢᱟᱨᱟᱝ ᱵᱩᱨᱩ ᱛᱩᱯᱩᱱᱟᱹᱭ, ᱥᱩᱛᱤ ᱛᱩᱯᱩᱱᱟᱹᱭ ᱜᱷᱟᱴ ᱨᱤᱱᱤᱡ ᱢᱮᱢᱵᱚᱨ᱾ ᱟᱨ ᱱᱚᱣᱟ ᱡᱟᱣ ᱥᱮᱨᱢᱟ ᱞᱮᱠᱟ ᱜᱮ ᱛᱤᱱᱟᱹᱜ ᱫᱤᱱ ᱠᱷᱚᱱᱟᱜ ᱪᱟᱹᱞᱩ ᱟᱠᱟᱱᱟ, ᱚᱱᱟ ᱫᱚ ᱵᱟᱝ ᱞᱟᱹᱭᱚᱜᱚᱜᱼᱟ᱾ ᱟᱫᱚ ᱱᱮᱥ ᱫᱚ ᱱᱟᱜ ᱦᱚᱲ ᱞᱮ ᱠᱚᱢ ᱫᱷᱟᱨᱟ ᱱᱤᱝᱠᱟᱛᱮ, ᱜᱚᱵᱷᱢᱮᱱᱴᱟᱜ ᱜᱟᱭᱤᱰᱞᱟᱭᱤᱱ ᱛᱮ ᱱᱮᱥ ᱠᱷᱚᱱ ᱵᱟᱵᱚᱱ ᱜᱟᱫᱨᱤᱝᱚᱜᱼᱟ᱾ ᱚᱱᱟ ᱚᱱᱩᱥᱟᱨ ᱟᱞᱮ ᱦᱚᱸ ᱠᱚᱢᱤᱴᱤ ᱯᱟᱦᱴᱟ ᱠᱷᱚᱱ ᱡᱚᱛᱚ ᱞᱮ ᱡᱟᱱᱟᱣᱮᱫ ᱠᱚ ᱛᱟᱦᱮᱸᱫ ᱡᱮ ᱱᱮᱥ ᱫᱚ ᱟᱵᱚ ᱫᱚᱵᱚᱱ ᱦᱤᱡᱩᱜ ᱠᱟᱱ ᱫᱚ ᱡᱟᱝ ᱵᱟᱦᱟ ᱯᱤᱪᱷᱤ, ᱚᱱᱟ ᱠᱚ ᱡᱟᱹᱥᱛᱤ ᱵᱟᱵᱚᱱ ᱦᱤᱡᱩᱜᱼᱟ᱾ ᱚᱱᱟᱛᱮ ᱡᱟᱦᱟᱸ ᱟᱞᱮᱭᱟᱜ ᱠᱟᱛᱷᱟ ᱵᱟᱛᱟᱣ ᱠᱟᱛᱮ ᱜᱮ ᱵᱟᱝ ᱪᱚᱝ ᱱᱮᱥ ᱫᱚ ᱦᱚᱲ ᱦᱚᱸᱞᱮ ᱠᱚᱢ ᱫᱷᱟᱨᱟ ᱜᱮᱭᱟ, ᱩᱱᱟᱹᱜ ᱫᱚ ᱵᱟᱞᱮ ᱵᱷᱤᱲᱟᱹᱣ ᱦᱚᱪᱚ ᱟᱠᱟᱫ ᱠᱚᱣᱟ᱾ ᱜᱚᱵᱷᱚᱨᱱᱢᱮᱱᱴᱟᱜ ᱜᱟᱭᱤᱰᱞᱟᱭᱤᱱ ᱢᱟᱱᱟᱣ ᱠᱟᱛᱮ ᱦᱟᱸᱜ ᱠᱟᱹᱴᱤᱡ ᱟᱪᱪᱷᱟ, ᱱᱚᱣᱟ ᱡᱚ ᱢᱚᱱᱫᱤᱨ ᱞᱮᱠᱟ ᱯᱮ ᱵᱮᱱᱟᱣ ᱟᱠᱟᱫᱼᱟ, ᱟᱨ ᱱᱚᱣᱟ ᱨᱮᱱᱟᱜ ᱪᱮᱫ ᱤᱭᱟᱹ, ᱢᱟᱱᱮ ᱤᱭᱟᱹ, ᱡᱟᱦᱟᱸ ᱢᱚᱱᱫᱤᱨ ᱞᱮᱠᱟ ᱧᱮᱞᱚᱜ ᱠᱟᱱᱟ? ᱵᱟᱝ ᱠᱟᱱᱟ, ᱧᱮᱞᱚᱜ ᱠᱟᱱᱟ ᱢᱚᱱᱫᱤᱨ ᱞᱮᱠᱟ, ᱠᱤᱱᱛᱩ ᱢᱚᱱᱫᱤᱨ ᱫᱚ ᱵᱟᱝ ᱠᱟᱱᱟ, ᱚᱱᱟ ᱫᱚ ᱰᱟᱱᱰᱷᱟᱞ ᱵᱚᱱ ᱢᱮᱛᱟᱜ ᱠᱟᱱᱟ᱾ ᱚᱱᱟ ᱞᱟᱞᱢᱳᱦᱚᱱ ᱵᱟᱹᱵᱩ ᱛᱟᱹᱠᱤᱱ ᱞᱟᱹᱭ ᱠᱮᱫ ᱞᱮᱠᱟ, ᱱᱚᱣᱟ ᱫᱚ ᱟᱵᱚ ᱚᱛ ᱥᱤᱨᱡᱚᱱ ᱠᱷᱚᱱ ᱜᱮ ᱱᱚᱣᱟ ᱫᱚ ᱪᱤᱛᱟᱹᱨ ᱵᱚᱱ ᱟᱬᱜᱚ ᱟᱹᱜᱩ ᱟᱠᱟᱫᱟ᱾ ᱡᱟᱦᱟᱸ ᱠᱚ ᱢᱮᱱᱟ, ᱩᱱᱤ ᱥᱮᱨᱮᱧ ᱛᱮᱠᱤᱱ ᱞᱟᱹᱭ ᱠᱮᱫ ᱞᱮᱠᱟ ᱡᱮ ᱟᱵᱚᱨᱮᱱ ᱢᱟᱱᱣᱟ ᱯᱨᱚᱛᱷᱚᱢ ᱥᱮᱸᱜᱮᱞ ᱫᱟᱜ ᱡᱟᱹᱲᱤ ᱨᱮ ᱠᱤᱱ ᱩᱠᱩ ᱛᱟᱦᱮᱸ ᱞᱮᱱᱟ ᱱᱚᱣᱟ ᱵᱤᱨ ᱵᱩᱨᱩ ᱰᱟᱱᱰᱷᱮᱨ ᱨᱮ᱾ ᱚᱱᱟ ᱰᱟᱱᱰᱷᱮᱨ ᱠᱷᱚᱱ ᱜᱮ ᱱᱚᱣᱟ ᱢᱚᱱᱫᱤᱨ ᱫᱚ ᱱᱟᱦᱟᱜ, ᱢᱚᱱᱫᱤᱨ ᱫᱚ ᱵᱟᱝ ᱠᱟᱱᱟ, ᱰᱟᱱᱰᱷᱮᱨ ᱞᱮ ᱜᱚᱲᱦᱚᱱ ᱟᱠᱟᱫᱟ᱾ ᱟᱪᱪᱷᱟ, ᱢᱤᱫᱴᱟᱝ ᱡᱟᱹᱛᱨᱤ ᱴᱷᱮᱱ ᱠᱷᱚᱱ ᱛᱤᱱᱟᱹᱜ ᱠᱟᱹᱣᱰᱤ ᱫᱚᱦᱚᱜ ᱠᱟᱱᱟ ᱱᱚᱣᱟ ᱜᱷᱟᱴ ᱨᱮ? ᱢᱤᱫᱴᱟᱝ ᱡᱟᱹᱛᱨᱤ ᱴᱷᱮᱱ ᱠᱷᱚᱱ ᱵᱚᱥᱛᱤ ᱯᱤᱪᱷᱤ 50 ᱴᱟᱠᱟ ᱞᱮ ᱫᱚᱦᱚ ᱟᱠᱟᱫᱟ᱾ 50 ᱴᱟᱠᱟ᱾ ᱨᱚᱥᱤᱫ ᱞᱮ ᱮᱢᱟ ᱠᱚ ᱠᱟᱱᱟ᱾ ᱟᱪᱪᱷᱟ, ᱡᱟᱹᱛᱨᱤ ᱠᱚᱣᱟᱜ ᱫᱟᱜ ᱧᱩ ᱵᱮᱵᱚᱥᱛᱷᱟ ᱞᱮᱠᱟ ᱱᱚᱰᱮ ᱢᱟ ᱵᱟᱭ ᱧᱮᱞ ᱧᱟᱢᱚᱜ ᱠᱟᱱ ᱫᱚ ᱚᱱᱠᱟ᱾ ᱵᱟ, ᱫᱟᱜ ᱠᱚᱢᱟ ᱚᱵᱷᱟᱵᱽ ᱜᱮᱭᱟ ᱱᱟᱦᱟᱜ᱾ ᱡᱟᱦᱟᱸ ᱢᱤᱫᱴᱟᱝ ᱴᱤᱭᱩᱵᱽᱣᱮᱞ ᱢᱮᱱᱟᱜᱼᱟ, ᱴᱤᱭᱩᱵᱽᱣᱮᱞ ᱫᱟᱜ ᱱᱟᱦᱟᱜ ᱡᱚᱛᱚ ᱞᱮ ᱵᱮᱵᱚᱥᱛᱷᱟ ᱟᱠᱟᱫᱟ, ᱚᱱᱠᱟ ᱫᱚ ᱱᱟᱦᱟᱜ ᱵᱟᱞᱮ ᱵᱮᱵᱚᱥᱛᱷᱟ ᱟᱫᱚ ᱚᱱᱟ ᱠᱟᱹᱣᱰᱤ ᱠᱚ ᱪᱮᱫ ᱯᱮ ᱪᱤᱠᱟᱹᱭᱟ? ᱟᱫᱚ ᱠᱟᱹᱣᱰᱤ ᱠᱚᱫᱚ ᱦᱟᱸᱜ ᱞᱟᱜᱟᱣ ᱠᱮᱫ ᱜᱮᱭᱟ, ᱚᱱᱟ ᱢᱚᱱᱫᱤᱨ ᱨᱮᱱᱟᱜ ᱛᱚᱛᱛᱟᱵᱚᱫᱷᱟᱱ ᱞᱮ ᱦᱟᱛᱟᱣ ᱮᱫᱟ, ᱚᱱᱟ ᱰᱟᱱᱰᱷᱮᱨ ᱨᱮᱱᱟᱜ ᱯᱨᱚᱛᱤ ᱥᱮᱨᱢᱟ ᱚᱱᱟ ᱠᱚᱞᱟᱨᱤᱝ ᱧᱚᱜᱮᱜᱼᱟ, ᱡᱟᱦᱟᱸ ᱨᱟᱹᱯᱩᱫᱚᱜ ᱠᱟᱱᱟ, ᱚᱱᱟ ᱞᱮ ᱛᱮᱭᱟᱨ ᱡᱩᱴᱤᱡᱟᱜ ᱠᱟᱱᱟ, ᱚᱱᱟ ᱚᱱᱩᱥᱟᱨ ᱠᱷᱚᱨᱪᱟ᱾ ᱟᱫᱚ ᱠᱤ ᱱᱩᱱᱟᱹᱜ ᱫᱤᱱ ᱯᱚᱨᱮ ᱥᱟᱠᱨᱟᱛ, ᱱᱩᱱᱟᱹᱜ ᱫᱤᱱ ᱯᱚᱨᱮ ᱪᱮᱫᱟᱜ ᱱᱚᱣᱟ ᱫᱤᱱ ᱯᱮ ᱴᱷᱟᱹᱣᱠᱟᱹᱭᱮᱫᱼᱟ? ᱟᱫᱚ ᱥᱮᱫᱟᱭ ᱠᱷᱚᱱ ᱜᱮ ᱪᱟᱹᱞᱩ ᱦᱮᱡ ᱟᱠᱟᱱᱟ, ᱟᱞᱮ ᱥᱟᱠᱨᱟᱛ ᱯᱨᱚᱛᱤ ᱵᱚᱨᱥᱚ 20 ᱛᱟᱹᱨᱤᱠᱷ ᱞᱮ ᱴᱷᱟᱹᱣᱠᱟᱹ ᱟᱠᱟᱫᱟ᱾ ᱥᱟᱠᱨᱟᱛ ᱡᱟᱦᱟᱸ ᱛᱤᱥ ᱜᱮ ᱦᱩᱭᱮᱱ, ᱟᱞᱮ ᱫᱚ 20 ᱛᱟᱹᱨᱤᱠᱷ ᱞᱮ ᱢᱤᱫᱴᱟᱝ ᱫᱷᱟᱨᱡᱚ ᱟᱠᱟᱫᱟ, ᱱᱤᱭᱟᱹ ᱦᱤᱞᱳᱜ ᱜᱮᱵᱚᱱ ᱡᱚᱵᱮᱭᱟ᱾ ᱟᱫᱚ ᱱᱩᱠᱩ ᱡᱟᱦᱟᱸ ᱛᱤᱱᱟᱹᱜ ᱛᱩᱯᱩᱱ ᱠᱚ ᱦᱤᱡᱩᱜ ᱠᱟᱱᱟ, ᱡᱟᱝ ᱵᱟᱦᱟ ᱛᱩᱯᱩᱱ, ᱜᱚᱢᱠᱮ, ᱟᱫᱚ ᱩᱱᱠᱩ ᱫᱚ ᱥᱟᱠᱨᱟᱛ ᱯᱟᱨᱟᱵᱽ ᱫᱚᱠᱚ ᱢᱟᱱᱟᱣᱮᱫᱼᱟ ᱥᱮ ᱵᱟᱝ? ᱢᱟᱱᱟᱣᱮᱫᱼᱟ ᱠᱚ ᱱᱤᱥᱪᱤᱛ᱾ ᱵᱟᱠᱚ ᱢᱟᱱᱟᱣ ᱠᱷᱟᱱ ᱪᱤᱠᱟᱹ ᱛᱮᱠᱚ ᱦᱤᱡᱩᱜᱼᱟ? ᱥᱟᱠᱨᱟᱛ ᱢᱟᱱᱟᱣ ᱠᱟᱛᱮᱫ ᱜᱮ ᱱᱚᱰᱮ ᱫᱚᱠᱚ ᱦᱤᱡᱩᱜ ᱠᱟᱱᱟ᱾ ᱥᱟᱠᱨᱟᱛ ᱢᱟᱱᱟᱣ ᱠᱟᱛᱮ ᱠᱚ ᱦᱤᱡᱩᱜ ᱠᱟᱱᱟ᱾ ᱟᱫᱚ ᱩᱱᱠᱩ ᱢᱟ ᱱᱟᱦᱟᱜ ᱠᱚ ᱛᱟᱦᱮᱸ ᱠᱚᱜᱼᱟ ᱛᱚ, ᱢᱟᱱᱮ ᱪᱷᱩᱛ ᱨᱮᱠᱚ ᱛᱟᱦᱮᱸ ᱠᱚᱜᱼᱟ, ᱩᱱᱠᱩ ᱪᱮᱫ ᱞᱮᱠᱟ ᱛᱮᱠᱚ ᱥᱟᱠᱨᱟᱛᱚᱜᱼᱟ? ᱵᱟᱝ, ᱚᱱᱟ ᱢᱟ ᱱᱟᱦᱟᱜ, ᱚᱱᱠᱟ ᱢᱟ ᱱᱟᱦᱟᱜ ᱵᱟᱝᱟ, ᱟᱠᱚ ᱵᱷᱟᱸᱰᱟᱱ ᱩᱢ ᱠᱟᱛᱮ ᱟᱫᱚ ᱡᱟᱝ ᱵᱟᱦᱟ ᱠᱚ ᱫᱚᱦᱚ ᱠᱟᱱᱟ᱾ ᱟᱫᱚ ᱛᱮᱦᱮᱧ ᱜᱚᱢᱠᱮ, ᱟᱜᱮ ᱵᱷᱟᱸᱰᱟᱱ ᱩᱢ ᱥᱮ ᱟᱜᱮ ᱡᱟᱝ ᱵᱟᱦᱟ ᱛᱩᱯᱩᱱ? ᱚᱱᱟ ᱡᱤᱞᱤᱧ ᱰᱟᱦᱟᱨ ᱢᱟᱲᱟᱝ ᱪᱮ ᱵᱷᱟᱸᱰᱟᱱ ᱢᱟᱲᱟᱝ? ᱟᱞᱮ ᱢᱟ ᱢᱟᱲᱟᱝ ᱵᱷᱟᱸᱰᱟᱱ, ᱛᱟᱨᱯᱚᱨᱮ ᱡᱤᱞᱤᱧ ᱰᱟᱦᱟᱨ᱾ ᱢᱤᱫ ᱫᱷᱟᱣ ᱨᱮ ᱵᱷᱟᱸᱰᱟᱱ ᱪᱟᱵᱟ ᱠᱟᱛᱮ ᱡᱤᱞᱤᱧ ᱰᱟᱦᱟᱨ ᱦᱤᱡᱩᱜᱼᱟ᱾ ᱦᱮᱸ, ᱤᱱᱟᱹᱜ ᱜᱟᱱ ᱜᱮ᱾ ᱱᱤᱛᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾